ᱠᱷᱟᱹᱲ ᱠᱟᱫᱮᱭᱟ ᱡᱮ ᱜᱩᱨᱩᱡᱤ ᱱᱚᱝᱠᱟᱭ ᱠᱟᱹᱢᱤ ᱞᱟᱜᱼᱟ᱾ ᱞᱮᱠᱤᱱ ᱩᱱᱤ ᱜᱩᱨᱩᱡᱤ ᱜᱮ ᱡᱚᱠᱷᱚᱱ ᱯᱟᱨᱞᱤᱭᱟᱢᱮᱱᱴ ᱨᱮ ᱥᱮᱴᱮᱨ ᱮᱱᱟᱭ, ᱩᱱ ᱨᱮᱫᱚ ᱡᱷᱟᱲᱠᱷᱚᱸᱰ ᱵᱚᱫᱚᱞ ᱛᱮ 3.5 ᱠᱟᱨᱳᱲ ᱴᱟᱠᱟᱭ ᱦᱟᱛᱟᱣ ᱠᱮᱜᱼᱟ᱾ ᱱᱚᱣᱟ ᱫᱚ ᱟᱹᱛᱩ ᱫᱤᱥᱚᱢ ᱦᱟᱹᱵᱤᱡ ᱯᱨᱚᱪᱟᱨ ᱯᱨᱚᱥᱟᱨ ᱫᱚ ᱵᱟᱝ ᱦᱩᱭ ᱞᱮᱱᱟ᱾ ᱱᱚᱣᱟ ᱫᱚ ᱛᱤᱱᱟᱹᱜ ᱜᱟᱱ ᱟᱠᱚ ᱠᱚ ᱛᱟᱦᱮᱸ ᱞᱮᱱᱟ ᱥᱟᱝᱥᱚᱫ ᱩᱱᱠᱩ ᱛᱟᱞᱟᱨᱮ, ᱟᱨ ᱠᱤᱪᱷᱩ ᱜᱟᱱ ᱚᱞ ᱯᱟᱲᱦᱟᱣ ᱦᱚᱲ ᱠᱚᱣᱟᱜ ᱢᱟᱱᱮ ᱛᱟᱞᱟ ᱨᱮᱜᱮ ᱱᱚᱣᱟ ᱠᱚᱫᱚ ᱯᱨᱚᱪᱟᱨ ᱯᱨᱚᱥᱟᱨ ᱮᱱᱟ, ᱵᱟᱹᱠᱤ ᱟᱹᱛᱩ ᱫᱤᱥᱚᱢ ᱦᱟᱹᱵᱤᱡ ᱫᱚ ᱵᱟᱭ ᱥᱮᱴᱮᱨ ᱫᱟᱲᱮᱭᱟᱫᱟ ᱱᱚᱣᱟ ᱠᱚᱫᱚ᱾ ᱟᱨᱚ CNT SPT ᱠᱟᱹᱱᱩᱱ ᱠᱚᱭ ᱨᱟᱹᱯᱩᱫ ᱠᱮᱜᱼᱟ, ᱠᱩᱲᱵᱤ ᱠᱚ ᱟᱹᱫᱤᱵᱟᱹᱥᱤ ᱨᱮᱭᱟᱜ ᱠᱟᱛᱷᱟᱭ ᱨᱚᱲ ᱠᱮᱜᱼᱟ᱾ ᱱᱚᱣᱟ ᱠᱚᱦᱚᱸ ᱠᱟᱛᱷᱟ ᱠᱚᱫᱚ ᱟᱹᱛᱩ ᱫᱤᱥᱚᱢ ᱦᱟᱹᱵᱤᱡ ᱫᱚ ᱵᱟᱭ ᱥᱮᱴᱮᱨ ᱫᱟᱲᱮᱭᱟᱫᱟ᱾ ᱟᱨ ᱩᱱᱤ JMM party ᱜᱮ ᱡᱟᱦᱟᱸ ᱥᱤᱵᱩ ᱥᱚᱨᱮᱱᱮ ᱥᱩᱨᱩ ᱦᱚᱴᱚ ᱞᱮᱫᱟ ᱠᱩᱲᱵᱤ ᱠᱚ ᱟᱹᱫᱤᱵᱟᱹᱥᱤ ᱵᱮᱱᱟᱣ ᱠᱚ ᱞᱟᱹᱜᱤᱫ, ᱚᱱᱟ ᱠᱟᱹᱢᱤ ᱦᱚᱨᱟ ᱩᱱᱤ ᱨᱮᱱ ᱦᱚᱯᱚᱱ ᱛᱮ ᱦᱮᱢᱟᱱᱛ ᱥᱚᱨᱮᱱ ᱱᱚᱜᱼᱚᱭ 8 ᱯᱷᱮᱵᱽᱨᱩᱣᱟᱨᱤ 2018 ᱨᱮ ᱥᱟᱱᱟᱢ ᱟᱹᱫᱤᱵᱟᱹᱥᱤ MLA ᱠᱚ ᱟᱨ ᱵᱟᱹᱠᱤ MLA ᱠᱚᱦᱚᱸ, 42ᱴᱟ MLA ᱟᱨ ᱵᱟᱨᱭᱟ ᱥᱟᱝᱥᱚᱫ ᱚᱞ ᱠᱟᱛᱮ ᱡᱟᱦᱟᱸ ᱥᱚᱨᱠᱟᱨ ᱴᱷᱮᱱ ᱠᱚ ᱮᱢ ᱠᱮᱜᱼᱟ ᱟᱨ ᱠᱮᱱᱫᱨᱚ ᱥᱚᱨᱠᱟᱨ ᱠᱚ ᱵᱷᱮᱡᱟ ᱟᱫᱮᱭᱟ, ᱱᱚᱣᱟ ᱦᱚᱸ ᱵᱟᱹᱲᱤᱡ ᱠᱚ ᱠᱟᱹᱢᱤ ᱠᱮᱜᱼᱟ᱾ ᱥᱟᱶ ᱥᱟᱶᱛᱮ ᱱᱚᱜᱼᱚᱭ 5 ᱡᱟᱱᱩᱣᱟᱨᱤ 2023 ᱨᱮ ᱡᱷᱟᱲᱠᱷᱚᱸᱰ CM ᱦᱮᱢᱟᱱᱛ ᱥᱚᱨᱮᱱ ᱢᱟᱨᱟᱝ ᱵᱩᱨᱩ ᱚᱞ ᱟᱠᱟᱨ ᱛᱮ ᱡᱟᱭᱤᱱ ᱠᱚᱭ ᱥᱚᱯᱟᱣᱟᱫ ᱠᱚᱣᱟ, ᱢᱮᱱᱫᱚᱭ ᱟᱹᱠᱷᱨᱤᱧ ᱠᱮᱜᱼᱟ᱾ ᱟᱫᱚ ᱱᱚᱣᱟ ᱠᱚ ᱵᱟᱹᱲᱛᱤ ᱵᱟᱝ ᱯᱨᱚᱪᱟᱨ ᱯᱨᱚᱥᱟᱨᱚᱜ ᱨᱮᱭᱟᱜ ᱠᱟᱨᱚᱱ ᱫᱚ ᱱᱚᱣᱟ ᱠᱟᱱᱟ ᱡᱮ ᱩᱱᱤ ᱫᱚ ᱢᱤᱫᱴᱮᱡ B team ᱮ ᱛᱮᱭᱟᱨ ᱠᱟᱜᱼᱟ, JMM party ᱫᱚ B team ᱮ ᱛᱮᱭᱟᱨ ᱠᱟᱫᱟ, ᱡᱟᱦᱟᱸ ᱫᱚ ᱠᱚ ᱦᱩᱭᱩᱜ ᱠᱟᱱᱟ ᱢᱟᱹᱡᱷᱤ ᱯᱟᱨᱜᱟᱱᱟ ᱢᱚᱦᱚᱞ, ᱟᱥᱮᱠᱟ, ᱨᱟᱭᱴᱟᱨ ᱮᱥᱳᱥᱤᱭᱮᱥᱚᱱ, ᱟᱨᱦᱚᱸ ᱱᱮᱛᱟᱨ ᱫᱚ ᱟᱹᱫᱤᱵᱟᱹᱥᱤ ᱵᱟᱧᱪᱟᱣ ᱢᱳᱨᱪᱟ ᱢᱤᱫᱴᱮᱡ ᱠᱚ ᱠᱷᱟᱲᱟ ᱠᱮᱜᱼᱟ᱾ ᱟᱫᱚ ᱱᱚᱜᱼᱚ ᱱᱚᱣᱟ ᱠᱚ B team ᱠᱚ ᱛᱮᱭᱟᱨ ᱠᱟᱜᱼᱟ᱾ ᱟᱨ ᱱᱩᱠᱩ B team ᱨᱮᱭᱟᱜ ᱠᱟᱹᱢᱤ ᱫᱚ ᱠᱟᱱᱟ ᱡᱮ JMM party ᱡᱟᱦᱟᱸ ᱵᱟᱹᱲᱤᱡ ᱮ ᱠᱟᱹᱢᱤᱭᱮᱫᱟ, ᱚᱱᱟ ᱫᱟᱯᱟᱞ ᱛᱟᱭ᱾ ᱩᱫᱟᱦᱚᱨᱚᱱ ᱞᱟᱹᱜᱤᱫ, ᱡᱮᱭᱥᱮ ᱢᱟᱨᱟᱝ ᱵᱩᱨᱩ 5 ᱡᱟᱱᱩᱣᱟᱨᱤ 2023 ᱨᱮ ᱟᱹᱠᱷᱨᱤᱧ ᱠᱮᱜᱼᱟᱭ, ᱚᱱᱟ ᱞᱟᱹᱜᱤᱫ ᱫᱚ ᱱᱩᱭ ᱫᱟᱨᱡᱟ ᱯᱨᱟᱯᱛ ᱢᱚᱱᱛᱨᱤ ᱯᱷᱟᱜᱩ ᱵᱮᱥᱨᱟ ᱱᱮᱛᱨᱤᱛ ᱨᱮ ᱢᱤᱫ ᱢᱟᱨᱟᱝ ᱵᱩᱨᱩ ᱵᱟᱧᱪᱟᱣ ᱢᱟᱱᱮ ᱥᱚᱵᱷᱟ ᱠᱚ ᱟᱭᱳᱡᱚᱱ ᱠᱮᱜᱼᱟ ᱢᱟᱨᱟᱝ ᱵᱩᱨᱩ ᱨᱮ᱾ ᱟᱨ ᱚᱱᱟ ᱨᱮᱫᱚ ᱡᱚᱛᱚ ᱢᱟᱹᱡᱷᱤ ᱢᱚᱦᱚᱞ ᱠᱚ ᱟᱨ ᱱᱩᱠᱩ ᱨᱟᱭᱴᱟᱨ ᱮᱥᱳᱥᱤᱭᱮᱥᱚᱱ ᱠᱚ, ᱟᱥᱮᱠᱟ ᱠᱚ, ᱡᱚᱛᱚ ᱠᱚ ᱥᱮᱞᱮᱫ ᱮᱱᱟ᱾ ᱟᱨ ᱯᱩᱨᱟᱹᱯᱩᱨᱤ ᱥᱚᱨᱠᱟᱨ ᱜᱮ ᱵᱮᱵᱚᱥᱛᱷᱟᱣᱟᱜ ᱠᱚᱣᱟᱭ ᱱᱚᱣᱟ ᱞᱟᱹᱜᱤᱫ ᱜᱟᱹᱰᱤ ᱜᱷᱚᱲᱟ ᱠᱚᱫᱚ᱾ ᱟᱨ ᱚᱱᱮ ᱠᱚ ᱪᱟᱞᱟᱣ ᱮᱱᱟ 12 ᱢᱟᱨᱪ 2025 ᱨᱮ᱾ ᱟᱨ ᱪᱟᱞᱟᱣ ᱠᱟᱛᱮ ᱚᱸᱰᱮ ᱠᱚ, ᱢᱟᱱᱮ, ᱢᱟᱨᱟᱝ ᱵᱩᱨᱩ ᱵᱚᱱ ᱵᱟᱧᱪᱟᱣᱟ, ᱱᱚᱣᱟ ᱚᱱᱟ ᱠᱚ ᱚᱸᱰᱮ ᱠᱚ ᱨᱮᱞᱤ ᱢᱤᱴᱤᱝ ᱠᱮᱫᱟ, ᱠᱟᱛᱷᱟ ᱠᱮᱫᱟ ᱡᱮ ᱢᱟᱨᱟᱝ ᱵᱩᱨᱩ ᱵᱟᱧᱪᱟᱣ ᱞᱟᱹᱜᱤᱫ ᱱᱚᱣᱟ ᱫᱚᱞᱮ ᱨᱮᱞᱤ ᱠᱮᱜᱼᱟ, ᱢᱤᱴᱤᱝ ᱠᱮᱜᱼᱟ᱾ ᱟᱫᱚ ᱚᱠᱚᱭᱮ ᱟᱹᱠᱷᱨᱤᱧ ᱟᱠᱟᱫᱟ ᱥᱮ ᱪᱤᱠᱟᱹᱛᱮ ᱢᱟᱨᱟᱝ ᱵᱩᱨᱩ ᱫᱚ ᱪᱟᱞᱟᱣ ᱮᱱᱟ ᱡᱟᱭᱤᱱ ᱦᱟᱛ ᱨᱮᱫᱚ, ᱚᱱᱟ ᱠᱚᱫᱚ ᱵᱟᱝ ᱠᱚ ᱞᱟᱹᱭ ᱞᱮᱜᱼᱟ, ᱢᱟᱱᱮ ᱡᱟᱭᱤᱱ ᱠᱚ ᱨᱮᱡ ᱮᱫ ᱵᱚᱱᱟ᱾ ᱱᱚᱜᱼᱚ ᱱᱚᱝᱠᱟ ᱠᱟᱛᱮ ᱩᱱᱠᱩ ᱫᱚ ᱠᱟᱛᱷᱟ ᱠᱚ ᱯᱟᱞᱴᱤ ᱠᱟᱫᱟ, ᱢᱟᱱᱮ ᱱᱩᱭ ᱵᱟᱧᱪᱟᱣ ᱞᱟᱹᱜᱤᱫ ᱚᱱᱟ ᱠᱚ ᱨᱮᱞᱤ ᱠᱚᱫᱚ ᱠᱚ ᱟᱭᱳᱡᱚᱱ ᱠᱮᱜᱼᱟ᱾ ᱚᱱᱠᱟ ᱜᱮ ᱱᱤᱛᱚᱜ ᱟᱹᱫᱤᱵᱟᱹᱥᱤ ᱵᱟᱧᱪᱟᱣ ᱢᱳᱨᱪᱟ ᱡᱟᱦᱟᱸ ᱠᱚ ᱵᱮᱱᱟᱣ ᱟᱠᱟᱫᱼᱟ, ᱱᱚᱣᱟ ᱦᱚᱸ ᱩᱱᱠᱩ ᱠᱟᱱ ᱜᱮᱭᱟ ᱠᱚ᱾ ᱱᱩᱠᱩ ᱦᱚᱸ ᱢᱟᱹᱡᱷᱤ ᱢᱚᱦᱚᱞ ᱠᱟᱱᱟ ᱠᱚ, ᱨᱟᱭᱴᱟᱨ ᱮᱥᱳᱥᱤᱭᱮᱥᱚᱱ ᱠᱟᱱᱟ ᱠᱚ, ᱟᱥᱮᱠᱟ ᱠᱟᱱᱟ ᱠᱚ, ᱟᱨ ᱜᱨᱟᱢ ᱥᱟᱵᱷᱟ ᱢᱤᱫᱴᱮᱡ ᱪᱟᱞᱟᱜ ᱠᱟᱱᱟ, ᱚᱱᱟ ᱩᱱᱠᱩᱣᱟᱜ ᱥᱚᱝᱜᱚᱴᱷᱚᱱ ᱠᱟᱱ ᱜᱮᱭᱟ, ᱵᱤ ᱴᱤᱢ ᱠᱟᱱ ᱜᱮᱭᱟ᱾ ᱱᱩᱠᱩ ᱠᱚ ᱢᱤᱞᱟᱹᱣ ᱠᱟᱛᱮ ᱠᱚ ᱵᱮᱱᱟᱣ ᱠᱮᱫᱟ ᱟᱹᱫᱤᱵᱟᱹᱥᱤ ᱵᱟᱧᱪᱟᱣ ᱢᱳᱨᱪᱟ᱾ ᱟᱨ ᱱᱩᱠᱩ ᱦᱚᱸ ᱠᱩᱲᱵᱤ ᱠᱚ ᱠᱷᱤᱞᱟᱯ ᱨᱮ ᱢᱟᱨ ᱠᱚ ᱟᱱᱫᱳᱞᱚᱱ ᱠᱟᱱᱟ ᱱᱤᱛ ᱡᱤᱞᱟ ᱵᱟᱭ ᱡᱤᱞᱟ, ᱯᱩᱨᱟᱹ ᱠᱚ ᱨᱮᱞᱤ ᱢᱤᱴᱤᱝ ᱮᱫᱟ᱾ ᱱᱚᱣᱟ ᱦᱚᱸ ᱚᱱᱟ ᱜᱮᱠᱚ ᱠᱟᱹᱢᱤ ᱠᱟᱱᱟ ᱩᱱᱠᱩ ᱫᱚ, ᱡᱮ 8 ᱯᱷᱮᱵᱽᱨᱩᱣᱟᱨᱤ 2018 ᱨᱮ ᱡᱟᱦᱟᱸ ᱦᱮᱢᱟᱱᱛ ᱥᱚᱨᱮᱱ ᱥᱟᱭᱤᱱ ᱠᱟᱛᱮ ᱮᱢ ᱟᱠᱟᱫᱟᱭ, ᱟᱫᱚ ᱩᱱᱤᱭᱟᱜ ᱧᱩᱛᱩᱢ ᱪᱮᱫ ᱞᱮᱠᱟᱛᱮ ᱠᱚ ᱫᱟᱵᱟᱣᱟ, ᱚᱱᱟ ᱠᱟᱹᱢᱤ ᱨᱮ ᱱᱩᱠᱩ ᱦᱚᱸ ᱢᱮᱱᱟᱜ ᱠᱚᱣᱟ᱾ ᱟᱫᱚ ᱱᱚᱜᱼᱚ ᱱᱚᱝᱠᱟ ᱵᱤ ᱴᱤᱢ ᱩᱱᱤ ᱛᱮᱭᱟᱨ ᱟᱠᱟᱫᱟᱭ, ᱡᱟᱦᱟᱸ ᱨᱤᱧ ᱜᱟᱹᱞᱛᱤᱭᱟ ᱚᱱᱟ ᱟᱯᱮ ᱫᱚ ᱫᱟᱯᱟᱞ ᱛᱟᱵᱚᱱ ᱯᱮ᱾ ᱱᱚᱜᱼᱚ ᱱᱚᱣᱟ ᱠᱟᱹᱢᱤ ᱦᱚᱨᱟ ᱪᱟᱞᱟᱜ ᱠᱟᱱᱟ᱾ ᱚᱱᱟ ᱠᱟᱹᱦᱤᱛᱮ ᱟᱹᱛᱩ ᱫᱤᱥᱚᱢ ᱨᱮᱱ ᱦᱚᱲ, ᱢᱟᱱᱮ, ᱱᱤᱛᱚᱜ ᱟᱸᱫᱷᱟ ᱯᱟᱹᱛᱭᱟᱹᱣ ᱨᱮᱜᱮ ᱢᱮᱱᱟᱜ ᱠᱚᱣᱟ, ᱩᱱᱟᱹᱜ ᱯᱟᱨᱪᱷᱟ ᱯᱟᱨᱪᱷᱤ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱚᱱᱟ ᱛᱮᱠᱚ ᱧᱤᱨ ᱵᱟᱲᱟᱭ ᱠᱟᱱᱟ᱾ ᱚᱱᱟ ᱡᱟᱭᱜᱟ ᱨᱮᱜᱮ ᱟᱵᱚᱨᱮᱱ ᱫᱤᱥᱚᱢ ᱜᱚᱢᱠᱮ ᱡᱟᱦᱟᱸ ᱛᱤᱱᱟᱹᱜ ᱮ ᱠᱟᱹᱢᱤ ᱟᱠᱟᱫᱼᱟ, ᱢᱟᱱᱮ, ᱚᱱᱟ ᱠᱟᱹᱢᱤ ᱫᱚ, ᱢᱟᱱᱮ, ᱛᱩᱞᱟᱹᱭᱟ ᱢᱮᱱᱠᱷᱟᱱ ᱫᱚ ᱩᱱᱠᱩ ᱫᱚ ᱯᱟᱥᱱᱟ ᱦᱚᱸ ᱵᱟᱝ ᱠᱚ ᱦᱩᱭᱩᱜᱚᱜᱼᱟ᱾ ᱡᱟᱦᱟᱸ ᱫᱚ ᱥᱟᱱᱛᱟᱞᱤ ᱯᱟᱹᱨᱥᱤ ᱮᱭᱤᱴ ᱥᱤᱰᱩᱞ ᱠᱟᱛᱷᱟᱢ ᱢᱮᱱ, ᱥᱤᱫᱩ ᱠᱟᱹᱱᱦᱩ ᱰᱟᱠ ᱴᱤᱠᱤᱴ ᱠᱟᱛᱷᱟᱢ ᱢᱮᱱ, ᱯᱮᱥᱟ ᱯᱚᱧᱪᱟᱭᱮᱛ ᱠᱟᱹᱱᱩᱱ ᱡᱤᱛᱠᱟᱹᱨᱮᱢ ᱢᱮᱱ, CNT SPT ᱠᱟᱹᱱᱩᱱ ᱡᱤᱛᱠᱟᱹᱨᱮᱢ ᱢᱮᱱ, ᱟᱨ ᱵᱟᱝ ᱱᱚᱜᱼᱚᱭ ᱥᱟᱱᱛᱟᱞᱤ ᱯᱟᱹᱨᱥᱤ ᱨᱟᱡᱽ ᱵᱷᱟᱥᱟ ᱞᱟᱹᱜᱤᱫ ᱟᱱᱫᱳᱞᱚᱱ ᱡᱷᱟᱲᱠᱷᱚᱸᱰ ᱨᱮ, ᱟᱨ ᱚᱱᱠᱟᱜᱮ ᱥᱟᱨᱱᱟ ᱫᱷᱚᱨᱚᱢ ᱠᱚᱞᱚᱢ ᱠᱳᱰ ᱨᱮᱭᱟᱜ ᱟᱱᱫᱳᱞᱚᱱ, ᱱᱚᱜᱼᱚ ᱱᱟ ᱠᱚ ᱠᱟᱹᱢᱤ, ᱟᱨ ᱯᱷᱮᱨ ᱥᱚᱢᱟᱡᱽ ᱥᱩᱫᱷᱟᱹᱨ ᱨᱮᱭᱟᱜ ᱠᱟᱹᱢᱤ, ᱱᱩᱱᱟᱹᱜ ᱰᱷᱮᱨ ᱡᱮ ᱠᱟᱹᱢᱤ ᱦᱩᱭᱩᱜ ᱠᱟᱱᱟ, ᱱᱚᱣᱟ ᱠᱚᱫᱚ ᱚᱠᱚᱭ ᱱᱮᱛᱟ, ᱯᱟᱨᱴᱤ ᱟᱨ ᱥᱚᱢᱟᱡᱽ ᱥᱩᱥᱟᱹᱨᱤᱭᱟᱹ ᱦᱚᱸ ᱛᱤᱱ ᱦᱟᱹᱵᱤᱡ ᱵᱟᱠᱚ ᱠᱟᱹᱢᱤ ᱫᱟᱲᱮ ᱠᱟᱣᱫᱟ᱾ ᱟᱵᱚ ᱠᱚ ᱵᱤᱨ ᱵᱟᱱᱴᱟ ᱟᱹᱰᱤ ᱜᱟᱱ ᱠᱚ ᱞᱟᱹᱲᱦᱟᱹᱭᱮᱱᱟ, ᱛᱟᱯᱟᱢᱮᱱᱟ, ᱫᱤᱥᱚᱢ ᱠᱚ ᱵᱟᱧᱪᱟᱣ ᱦᱚᱴᱚ ᱠᱟᱜ ᱜᱮᱭᱟ, ᱞᱮᱠᱤᱱ ᱱᱩᱱᱟᱹᱜ ᱰᱷᱮᱨ ᱟᱵᱚ ᱛᱟᱞᱟᱨᱮ ᱥᱟᱸᱫᱮᱥ ᱫᱚ ᱵᱟᱝ ᱠᱚ ᱫᱚᱦᱚ ᱦᱚᱴᱚ ᱫᱟᱲᱮ ᱠᱟᱣᱫᱟ᱾ ᱟᱫᱚ ᱚᱱᱟ ᱠᱟᱹᱭᱛᱮ ᱫᱤᱥᱚᱢ ᱜᱚᱢᱠᱮ ᱥᱟᱞᱠᱷᱟᱱ ᱢᱩᱨᱢᱩ ᱫᱚ ᱜᱩᱨᱩ ᱜᱚᱢᱠᱮ ᱟᱨ ᱫᱤᱥᱚᱢ ᱜᱩᱨᱩ ᱠᱷᱚᱱ ᱫᱚ ᱟᱹᱰᱤ ᱜᱮ ᱢᱟᱨᱟᱝ ᱟᱭ᱾ ᱩᱱᱠᱤᱱ ᱛᱩᱞᱩᱡ ᱛᱩᱞᱱᱟᱹ ᱫᱚ ᱱᱩᱭᱟᱜ ᱫᱚ ᱵᱟᱝ ᱦᱩᱭ ᱫᱟᱲᱮᱭᱟᱜᱼᱟ᱾ ᱚᱱᱟ ᱠᱟᱨᱚᱱ ᱛᱮ ᱡᱟᱦᱟᱸ ᱛᱤᱱᱟᱹᱜ ᱡᱚᱞᱫᱤ ᱱᱩᱭ ᱵᱚᱱ ᱥᱛᱷᱟᱯᱤᱛ ᱫᱟᱲᱮᱭᱟᱭᱟ ᱥᱚᱵ ᱠᱷᱚᱱ ᱢᱟᱨᱟᱝ, ᱩᱱᱟᱹᱜ ᱡᱚᱞᱫᱤ ᱜᱮ ᱟᱹᱫᱤᱵᱟᱹᱥᱤ ᱥᱚᱢᱟᱡᱽ ᱯᱚᱨᱤᱵᱚᱨᱛᱚᱱᱚᱜᱼᱟ᱾ ᱟᱨ ᱟᱵᱚ ᱡᱟᱦᱟᱸ ᱠᱚ ᱦᱟᱠ ᱚᱫᱷᱤᱠᱟᱨ ᱵᱟᱝ ᱵᱚᱱ ᱧᱟᱢ ᱫᱟᱲᱮᱭᱟᱜ ᱠᱟᱱᱟ ᱱᱤᱛ ᱦᱟᱹᱵᱤᱡ, ᱚᱱᱟ ᱠᱚᱵᱚᱱ ᱦᱟᱹᱥᱤᱞ ᱫᱟᱲᱮᱭᱟᱜᱼᱟ᱾ ᱢᱟ ᱟᱫᱚ ᱤᱧᱟᱹᱜ ᱵᱤᱪᱟᱨ ᱫᱚ ᱱᱤᱛ ᱦᱟᱹᱵᱤᱡ ᱱᱤᱱᱟᱹᱜ ᱜᱮ ᱜᱚᱢᱠᱮ᱾ ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱡᱚᱦᱟᱨ᱾ ᱥᱤᱝᱜᱮᱞ ᱥᱴᱮᱴ ᱯᱨᱮᱥᱤᱰᱮᱱᱴ ᱡᱷᱟᱲᱠᱷᱚᱸᱰ ᱫᱮᱵᱽᱱᱟᱨᱟᱭᱚᱬ ᱢᱩᱨᱢᱩ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱯᱩᱥᱴᱟᱹᱣ ᱥᱟᱺᱦᱤᱡ ᱵᱤᱪᱟᱹᱨ ᱛᱮ ᱟᱨ ᱠᱟᱹᱢᱤ ᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱨᱟᱝ ᱟᱭ, ᱮᱵᱷᱤᱰᱮᱱᱥ ᱠᱮ ᱥᱟᱛᱷᱮ ᱢᱟᱨᱟᱝᱟ, ᱢᱮᱫ ᱥᱟᱢᱟᱝ ᱨᱮ ᱢᱟᱨᱟᱝ ᱟᱭ᱾ ᱱᱚᱣᱟ ᱟᱵᱚ ᱠᱤᱱ ᱞᱟᱹᱭ ᱥᱚᱫᱚᱨ ᱟᱫ ᱵᱚᱱᱟ᱾ ᱟᱫᱚ ᱢᱟ ᱛᱟᱵᱚ ᱫᱮᱵᱽᱱᱟᱨᱟᱭᱚᱬ ᱢᱩᱨᱢᱩ ᱜᱚᱢᱠᱮ ᱛᱤᱠᱤᱱᱟᱜ ᱠᱟᱛᱷᱟ ᱛᱟᱭᱚᱢ ᱛᱟᱭᱚᱢ ᱛᱮ ᱱᱚᱣᱟ ᱪᱮᱛᱟᱱ ᱨᱮ ᱟᱵᱚᱨᱮᱱ ᱱᱮᱛᱟ ᱠᱚ ᱠᱟᱛᱷᱟ ᱵᱚ ᱫᱚᱦᱚᱭᱟ᱾ ᱜᱚᱢᱠᱮ ᱠᱚ, ᱟᱞᱚ ᱵᱚᱱ ᱛᱷᱤᱨᱚᱜ ᱢᱟ᱾ ᱱᱚᱣᱟ ᱟᱹᱰᱤ ᱜᱚᱢᱵᱷᱤᱨ ᱢᱟᱢᱞᱟ ᱠᱟᱱᱟ ᱟᱨ ᱟᱹᱰᱤ ᱢᱟᱨᱟᱝ ᱟᱭᱰᱤᱭᱟ ᱠᱟᱱᱟ᱾ ᱱᱚᱣᱟ ᱟᱭᱰᱤᱭᱟ ᱪᱮᱛᱟᱱ ᱨᱮᱱᱟᱜ ᱵᱮᱥ ᱟᱨ ᱵᱟᱹᱲᱤᱡ ᱪᱮᱛᱟᱱ ᱨᱮ ᱟᱵᱚᱣᱟᱜ ᱱᱚᱣᱟ ᱪᱚᱨᱪᱟ ᱟᱹᱰᱤ ᱡᱟᱹᱨᱩᱲ ᱢᱮᱱᱟᱜᱼᱟ᱾ ᱠᱮᱴᱮᱡ ᱛᱮ ᱱᱚᱣᱟ ᱟᱵᱚ ᱵᱚᱦᱚᱜ ᱨᱮ ᱥᱟᱢᱵᱟᱣ ᱠᱟᱜ ᱦᱩᱭᱩᱜᱼᱟ, ᱵᱩᱡᱷᱟᱹᱣ ᱠᱟᱜ ᱦᱩᱭᱩᱜᱼᱟ᱾ ᱛᱮᱦᱮᱧ ᱪᱮᱫ ᱟᱭᱰᱤᱭᱟ ᱟᱵᱚᱣᱟᱜ ᱥᱚᱢᱟᱡᱽ ᱨᱮᱵᱚ ᱮᱢᱮᱜᱼᱟ, ᱱᱚᱣᱟ ᱟᱵᱚ ᱱᱚᱣᱟ ᱪᱮᱛᱟᱱ ᱨᱮ ᱟᱵᱚ ᱠᱟᱛᱷᱟ ᱫᱚᱦᱚᱭ ᱫᱚᱨᱠᱟᱨ᱾ ᱱᱩᱱᱟᱹᱜ ᱜᱟᱹᱦᱤᱨ ᱵᱤᱪᱟᱹᱨ ᱠᱟᱱᱟ, ᱟᱵᱚ ᱵᱚ ᱩᱭᱦᱟᱹᱨ ᱫᱟᱲᱮᱭᱟᱜ ᱠᱟᱱᱟ, ᱩᱭᱦᱟᱹᱨ ᱫᱚᱨᱠᱟᱨ᱾ ᱦᱚᱞᱟ ᱥᱟᱦᱮᱵ ᱛᱤᱠᱤᱱ 8 ᱵᱟᱡᱟ ᱠᱷᱚᱱ 11ᱴᱟ 1 ᱨᱮ ᱡᱤᱭᱚᱱ ᱠᱤᱱ ᱡᱤᱨᱟᱹᱣ ᱠᱮᱫ ᱛᱟᱵᱚᱱᱟ᱾ ᱱᱟᱦᱟᱜ ᱵᱤᱪᱟᱹᱨ ᱛᱮᱦᱮᱧ ᱟᱵᱚ ᱩᱱᱟᱹᱜ ᱜᱷᱚᱱᱴᱟ ᱫᱷᱟᱹᱨᱤᱡ ᱦᱚᱞᱟ ᱵᱚ ᱵᱤᱪᱟᱹᱨ ᱫᱟᱲᱮᱭᱟᱜ ᱠᱟᱱᱟ, ᱢᱟᱱᱮ ᱟᱵᱚ ᱵᱚ ᱵᱩᱡᱷᱟᱹᱣ ᱢᱟ, ᱵᱟᱠᱷᱟᱱ ᱵᱚ ᱵᱩᱡᱷᱟᱹᱣ ᱟᱠᱟᱫᱼᱟ ᱛᱤᱱᱟᱹᱜ ᱢᱟᱨᱟᱝ ᱵᱤᱪᱟᱹᱨ ᱠᱟᱱᱟ᱾ ᱚᱱᱟᱛᱮ ᱱᱚᱣᱟ ᱫᱚ ᱟᱵᱚ ᱛᱤ ᱵᱚ ᱛᱩᱞ ᱠᱟᱜ ᱢᱟ, ᱥᱤᱨᱤᱭᱟᱞ᱾ ᱱᱚᱣᱟ ᱵᱤᱪᱟᱹᱨ ᱤᱧᱤᱧ ᱮᱢᱟ, ᱱᱚᱣᱟ ᱛᱟᱭᱚᱢ ᱤᱧᱤᱧ ᱨᱚᱲᱟ᱾ ᱟᱫᱚ ᱢᱟ, ᱱᱤᱛᱚᱜ ᱟᱵᱚ ᱠᱚᱣᱟᱜ ᱠᱟᱛᱷᱟ ᱵᱚ ᱫᱚᱦᱚᱭ ᱢᱟ᱾ ᱛᱮᱦᱮᱧ ᱟᱵᱚ ᱵᱚ ᱪᱚᱨᱪᱟᱭᱮᱫᱼᱟ ᱱᱤᱛᱚᱜ ᱯᱮᱭᱟ ᱜᱩᱨᱩ ᱛᱟᱞᱟ ᱨᱮᱱᱟᱜ ᱠᱟᱛᱷᱟ᱾ ᱚᱠᱚᱭ ᱜᱩᱨᱩᱣᱟᱜ ᱵᱤᱪᱟᱹᱨ ᱟᱨ ᱚᱠᱚᱭ ᱜᱩᱨᱩ ᱛᱤᱠᱤᱱᱟᱜ ᱠᱟᱹᱢᱤ ᱠᱚ ᱢᱟᱨᱟᱝᱟ, ᱱᱚᱣᱟ ᱜᱮᱛᱚ ᱟᱵᱚ ᱵᱚ ᱞᱟᱹᱭᱟ, ᱥᱟᱹᱨᱤᱭᱟᱜ ᱜᱮᱛᱚ ᱵᱚ ᱞᱟᱹᱭᱟ᱾ ᱡᱟᱦᱟᱸ ᱵᱚ ᱧᱮᱞ ᱟᱠᱟᱫ, ᱡᱟᱦᱟᱸ ᱵᱚ ᱟᱸᱡᱚᱢ ᱟᱠᱟᱫ, ᱡᱟᱦᱟᱸ ᱵᱚ ᱵᱩᱡᱷᱟᱹᱣ ᱟᱠᱟᱫ, ᱚᱠᱚᱭ ᱚᱠᱟ ᱞᱮᱠᱟ ᱵᱚ ᱵᱩᱡᱷᱟᱹᱣ ᱟᱠᱟᱫᱼᱟ, ᱚᱠᱚᱭ ᱜᱩᱨᱩᱣᱟᱜ ᱵᱤᱪᱟᱹᱨ, ᱚᱠᱚᱭ ᱜᱩᱨᱩ ᱛᱟᱹᱠᱤᱱᱟᱜ ᱠᱟᱛᱷᱟ ᱥᱮ ᱠᱟᱹᱢᱤ ᱟᱭᱰᱤᱭᱟ ᱢᱟᱨᱟᱝᱟ, ᱚᱱᱟ ᱵᱚ ᱞᱟᱹᱭᱟ᱾ ᱚᱱᱟ ᱞᱮᱠᱟᱛᱮ ᱤᱧ ᱱᱚᱝᱠᱟ ᱫᱷᱟᱨᱟ ᱟᱨᱦᱚᱸᱧ ᱢᱮᱱ ᱛᱚᱨᱟᱭ ᱛᱟᱵᱚᱱᱟ, ᱛᱮᱦᱮᱧ ᱟᱵᱚᱭᱤᱡ ᱡᱤᱣᱤᱫ ᱵᱚᱸᱜᱟ ᱚᱞ ᱪᱤᱠᱤ ᱡᱟᱦᱟᱸ ᱵᱚ ᱢᱮᱱᱮᱫᱼᱟ, ᱚᱞ ᱪᱤᱠᱤ ᱠᱷᱚᱱ ᱫᱚ ᱵᱷᱟᱥᱟ ᱟᱨ ᱥᱟᱦᱤᱛᱛᱚ ᱢᱟᱨᱟᱝᱟ᱾ ᱱᱚᱣᱟ ᱦᱚᱸᱛᱚ ᱠᱤᱱ ᱞᱟᱹᱭ ᱟᱠᱟᱫ ᱵᱚᱱᱟ ᱜᱚᱢᱠᱮ ᱛᱤᱠᱤᱱ, ᱟᱭᱰᱤᱭᱟ ᱟᱨ ᱥᱟᱹᱨᱤ ᱛᱮᱦᱚᱸ ᱢᱟᱨᱟᱝᱟ᱾ ᱵᱤᱱᱟᱹ ᱪᱤᱠᱤ ᱛᱮᱦᱚᱸ ᱛᱮᱦᱮᱧ ᱵᱷᱟᱥᱟ ᱟᱨ ᱥᱟᱦᱤᱛᱛᱚ ᱪᱟᱹᱞᱩ ᱫᱟᱲᱮᱭᱟᱜᱼᱟ ᱥᱮ ᱞᱟᱦᱟ ᱫᱟᱲᱮᱭᱟᱜᱼᱟ ᱥᱮ ᱢᱟᱨᱟᱝ ᱫᱟᱲᱮᱭᱟᱜᱼᱟ᱾ ᱱᱚᱣᱟ ᱦᱚᱸ ᱥᱟᱹᱨᱤ ᱠᱟᱛᱷᱟ ᱠᱟᱱᱟ᱾ ᱦᱟᱺᱰᱤ ᱵᱟᱹᱲᱤᱡ ᱜᱮᱭᱟ, ᱦᱟᱺᱰᱤ ᱠᱷᱚᱱ ᱫᱚ ᱢᱟᱨᱟᱝᱟ ᱵᱮᱨᱮᱞ ᱫᱟᱜ᱾ ᱦᱟᱺᱰᱤ ᱠᱷᱚᱱ ᱫᱚ ᱵᱮᱨᱮᱞ ᱫᱟᱜ ᱢᱟᱨᱟᱝᱟ᱾ ᱱᱚᱣᱟ ᱦᱚᱸ ᱛᱮᱦᱮᱧ ᱟᱵᱚ ᱢᱟᱨᱟᱝ ᱠᱟᱛᱷᱟ ᱠᱤᱱ ᱞᱟᱹᱭᱟᱫ ᱵᱚᱱᱟ᱾ ᱥᱟᱹᱨᱤ ᱛᱮᱦᱚᱸ ᱢᱟᱨᱟᱝ ᱜᱮᱭᱟ᱾ ᱡᱚᱞ ᱦᱤ ᱡᱤᱵᱚᱱ᱾ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱸᱥᱟᱹ ᱥᱩᱭᱟᱹ, ᱱᱚᱣᱟ ᱵᱟᱹᱲᱤᱡ ᱜᱮᱭᱟ᱾ ᱱᱚᱣᱟ ᱠᱷᱚᱱ ᱫᱚ ᱱᱤᱛᱚᱜ ᱪᱟᱵᱟ ᱠᱟᱛᱮ, ᱱᱚᱣᱟ ᱠᱚ ᱪᱟᱵᱟ ᱠᱟᱛᱮ ᱡᱩᱢᱤᱫᱚᱜ ᱱᱤᱛᱚᱜ ᱢᱟᱨᱟᱝᱟ᱾ ᱢᱟᱨᱟᱝ ᱡᱩᱢᱤᱫ ᱞᱟᱹᱜᱤᱫ ᱠᱤᱱ ᱞᱟᱹᱭ ᱟᱠᱟᱫ ᱵᱚᱱᱟ᱾ ᱟᱨᱦᱚᱸ ᱥᱟᱦᱮᱵᱽ ᱛᱟᱹᱠᱤᱱ ᱠᱤᱱ ᱞᱟᱹᱭ ᱟᱠᱟᱫ ᱵᱚᱱᱟ ᱢᱟᱨᱟᱝ ᱡᱤᱱᱤᱥ, ᱡᱮ ᱱᱮᱛᱟ ᱢᱚᱱᱛᱨᱤ ᱢᱟᱹᱡᱷᱤ ᱯᱟᱨᱜᱟᱱᱟ ᱮᱢᱟᱱ ᱠᱷᱚᱱ ᱦᱚᱸ ᱢᱟᱨᱟᱝᱟ ᱥᱚᱢᱟᱡᱽ᱾ ᱥᱚᱢᱟᱡᱽ ᱢᱟᱨᱟᱝ ᱠᱟᱛᱷᱟ ᱠᱤᱱ ᱞᱟᱹᱭ ᱟᱠᱟᱫ ᱵᱚᱱᱟ᱾ ᱱᱟᱣᱟ ᱩᱭᱦᱟᱹᱨ, ᱱᱟᱣᱟ ᱰᱟᱦᱟᱨ ᱢᱟᱨᱟᱝᱟ ᱥᱚᱢᱟᱡᱽ ᱵᱟᱧᱪᱟᱣ ᱞᱟᱹᱜᱤᱫ᱾ ᱢᱟᱨᱮ ᱩᱭᱦᱟᱹᱨ, ᱢᱟᱨᱮ ᱰᱟᱦᱟᱨ, ᱚᱱᱟᱛᱮ ᱵᱟᱹᱜᱤ ᱠᱟᱛᱷᱟ ᱵᱚᱱ ᱞᱟᱹᱭ ᱟᱠᱟᱫᱼᱟ᱾ ᱟᱫᱚ ᱱᱚᱝᱠᱟᱱᱟᱜ ᱜᱮ ᱛᱮᱦᱮᱧ ᱟᱵᱚ ᱜᱚᱢᱠᱮ ᱛᱤᱠᱤᱱ ᱟᱹᱰᱤᱜᱟᱱ ᱢᱟᱨᱟᱝ ᱡᱤᱱᱤᱥ ᱠᱚ ᱪᱚᱨᱪᱟ ᱟᱠᱟᱫᱼᱟ, ᱢᱟᱨᱟᱝ ᱡᱤᱱᱤᱥ ᱠᱤᱱ ᱞᱟᱹᱭ ᱟᱠᱟᱫ ᱵᱚᱱᱟ᱾ ᱠᱟᱹᱢᱤ ᱠᱟᱛᱮ ᱟᱵᱚ ᱱᱚᱜᱼᱚᱭ ᱥᱚᱢᱟᱡᱽ ᱨᱮ ᱱᱚᱣᱟ ᱥᱚᱯᱷᱚᱞ ᱨᱩᱯ ᱛᱮ ᱛᱮᱦᱮᱧ ᱱᱚᱣᱟ ᱠᱚ ᱟᱵᱚ ᱵᱚᱱ ᱧᱮᱞ ᱧᱟᱢ ᱫᱟᱲᱮᱭᱟᱜ ᱠᱟᱱᱟ, ᱥᱚᱢᱟᱡᱽ ᱨᱮ ᱱᱚᱣᱟ ᱠᱚ ᱟᱯᱱᱟᱨᱮᱜᱼᱟ᱾ ᱱᱤᱛᱚᱜ ᱚᱱᱠᱟᱜᱮ ᱵᱤᱪᱟᱹᱨ ᱟᱨ ᱠᱟᱹᱢᱤ ᱚᱠᱚᱭ ᱜᱩᱨᱩ ᱜᱚᱢᱠᱮ ᱠᱚᱣᱟᱜ ᱢᱟᱨᱟᱝᱟ, ᱚᱱᱟ ᱵᱚ ᱪᱚᱨᱪᱟᱭᱮᱫᱼᱟ᱾ ᱟᱫᱚ ᱢᱟᱨᱟᱝ ᱡᱤᱱᱤᱥ ᱛᱮᱦᱮᱧ ᱥᱚᱢᱟᱡᱽ ᱨᱮᱵᱚ ᱞᱟᱹᱭ ᱟᱠᱚ ᱠᱟᱱ ᱠᱷᱟᱱ ᱚᱱᱟ ᱠᱚ ᱟᱯᱱᱟᱨᱮᱜᱼᱟ᱾ ᱟᱫᱚ ᱱᱤᱛᱚᱜ ᱜᱩᱨᱩ ᱦᱚᱸ ᱛᱮᱦᱮᱧ ᱚᱠᱚᱭ ᱜᱩᱨᱩᱭ ᱢᱟᱨᱟᱝᱟ, ᱚᱱᱟ ᱴᱷᱤᱠ ᱥᱟᱺᱦᱤᱡ ᱛᱮᱦᱮᱧ ᱥᱚᱢᱟᱡᱽ ᱨᱮᱵᱚ ᱥᱚᱫᱚᱨ ᱞᱮᱠᱷᱟᱱ, ᱩᱱᱤ ᱜᱩᱨᱩᱣᱟᱜ ᱵᱤᱪᱟᱹᱨ ᱱᱤᱛᱤ ᱟᱫᱚᱨᱥᱚ ᱨᱚᱱᱱᱤᱛᱤ ᱠᱟᱹᱢᱤ ᱦᱚᱨᱟ ᱱᱤᱥᱪᱤᱛ ᱵᱷᱟᱵᱽ ᱠᱚ ᱩᱭᱦᱟᱹᱨᱟᱠᱚ, ᱵᱤᱪᱟᱹᱨᱟᱠᱚ ᱟᱨ ᱠᱚ ᱜᱚᱲᱚᱜᱼᱟ᱾ विचार से ही क्रांति पैदा होता है, ᱜᱚᱢᱠᱮ ᱛᱤᱠᱤᱱ ᱵᱟᱨᱚᱢᱵᱟᱨ ᱠᱤᱱ ᱞᱟᱹᱭ ᱟᱠᱟᱫ ᱵᱚᱱᱟ᱾ ᱟᱨ ᱵᱤᱪᱟᱹᱨ ᱛᱮᱜᱮ ᱵᱚ ᱜᱚᱡ ᱟᱠᱟᱱᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱵᱤᱪᱟᱹᱨ, ᱱᱚᱱ ᱯᱚᱞᱤᱴᱤᱠᱟᱞ ᱵᱤᱪᱟᱹᱨ ᱟᱨ ᱫᱷᱚᱨᱚᱢ ᱨᱮᱱᱟᱜ ᱦᱟᱺᱰᱤ ᱵᱤᱪᱟᱹᱨ, ᱱᱚᱣᱟ ᱛᱮᱜᱮ ᱛᱚᱵᱚ ᱜᱚᱡ ᱟᱠᱟᱱᱟ᱾ ᱱᱤᱛᱚᱜ ᱡᱟᱦᱟᱸ ᱵᱤᱪᱟᱹᱨ ᱛᱮ ᱟᱵᱚ ᱵᱟᱧᱪᱟᱣ ᱥᱟᱱᱟᱭᱮᱫ ᱵᱚᱱᱟ, ᱚᱱᱟ ᱟᱭᱰᱤᱭᱟ ᱜᱮᱛᱚ ᱟᱵᱚ ᱱᱚᱰᱮ ᱨᱚᱲ ᱨᱮᱱᱟᱜ ᱢᱟᱱᱮ ᱢᱮᱱᱟᱜᱼᱟ᱾ ᱟᱨ ᱡᱟᱦᱟᱸ ᱠᱟᱹᱢᱤ ᱛᱮᱵᱚ ᱜᱚᱡ ᱟᱠᱟᱱᱟ, ᱫᱤᱥᱚᱢ ᱜᱩᱨᱩᱣᱟᱜ ᱠᱟᱹᱢᱤ ᱛᱮ, ᱫᱤᱥᱚᱢ ᱟᱹᱠᱷᱨᱤᱧ ᱠᱟᱹᱢᱤ, ᱵᱷᱟᱥᱟ ᱨᱟᱡᱽᱵᱷᱟᱥᱟ ᱵᱟᱝ ᱵᱮᱱᱟᱣ ᱠᱟᱹᱢᱤ, ᱠᱩᱬᱵᱤ ᱢᱟᱦᱛᱚ ST ᱵᱮᱱᱟᱣ ᱠᱟᱹᱢᱤ, ᱢᱟᱨᱟᱝ ᱵᱩᱨᱩ ᱟᱹᱠᱷᱨᱤᱧ ᱠᱟᱹᱢᱤ, CNT SPT ᱠᱟᱹᱱᱩᱱ ᱨᱟᱹᱯᱩᱫ ᱠᱟᱹᱢᱤ, ᱰᱚᱢᱤᱥᱟᱭᱤᱞ ᱟᱨ ᱟᱨᱟᱠᱷᱚᱱ ᱵᱮᱠᱟᱨ ᱵᱚᱠᱵᱟᱥ ᱠᱟᱹᱢᱤ, ᱱᱚᱣᱟ ᱛᱮᱵᱚ ᱜᱚᱡ ᱟᱠᱟᱱᱟ᱾ ᱟᱫᱚ ᱱᱤᱛᱚᱜ ᱡᱟᱦᱟᱸᱭ ᱜᱚᱢᱠᱮ ᱛᱤᱠᱤᱱᱟᱜ ᱠᱟᱹᱢᱤ ᱛᱮᱵᱚ ᱵᱟᱧᱪᱟᱜ ᱠᱟᱱᱟ, ᱥᱚᱢᱟᱡᱽ ᱵᱟᱧᱪᱟᱜ ᱞᱟᱹᱜᱤᱫ ᱵᱚ ᱞᱟᱹᱭᱟᱭ ᱠᱟᱱᱟ, ᱱᱚᱣᱟ ᱠᱚᱜᱮ ᱛᱮᱦᱮᱧ ᱟᱵᱚ ᱱᱚᱣᱟ ᱡᱩᱢ ᱨᱮ ᱟᱵᱚ ᱠᱚᱣᱟᱜ ᱠᱟᱛᱷᱟ ᱫᱚᱦᱚᱭ ᱫᱚᱨᱠᱟᱨ᱾ ᱟᱫᱚ ᱢᱟ ᱛᱚᱵᱮ ᱵᱟᱵᱚᱱ ᱛᱷᱤᱨᱚᱜᱼᱟ, ᱢᱟᱭᱤᱠ ᱡᱷᱤᱡ ᱠᱟᱛᱮ ᱠᱟᱛᱷᱟ ᱠᱚᱵᱚ ᱫᱚᱦᱚᱭ ᱢᱟ᱾ ᱦᱳᱭ, ᱥᱟᱱᱟᱢ ᱠᱚ ᱡᱚᱦᱟᱨ᱾ ᱤᱧ ᱥᱤᱛᱟᱹᱨᱟᱢ ᱢᱟᱹᱡᱷᱤ᱾ ᱡᱚᱦᱟᱨ᱾ ᱟᱨ ᱢᱟ ᱛᱮᱦᱮᱧᱟᱜ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱨᱮᱱ ᱫᱤᱥᱚᱢ ᱜᱚᱢᱠᱮ ᱯᱟᱹᱨᱥᱤ ᱦᱩᱞᱜᱟᱹᱨᱤᱭᱟᱹ ᱥᱟᱞᱠᱷᱟᱱ ᱢᱩᱨᱢᱩ ᱟᱨ ᱥᱟᱶᱛᱮ ᱥᱩᱢᱤᱛᱨᱟ ᱢᱩᱨᱢᱩ ᱟᱨ ᱟᱵᱚ ᱮᱭᱟᱭ ᱨᱟᱡᱽ ᱨᱮᱱ ᱥᱮᱸᱜᱮᱞ ᱱᱮᱛᱟ ᱠᱟᱨᱡᱽᱠᱚᱨᱛᱟ ᱠᱚ ᱵᱚᱱ ᱡᱩᱲᱟᱹᱣ ᱟᱠᱟᱱ ᱥᱟᱱᱟᱢ ᱠᱚ ᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱥᱮᱸᱜᱮᱞ ᱡᱚᱦᱟᱨ ᱞᱤᱧ ᱪᱟᱞ ᱟᱵᱚᱱ ᱠᱟᱱᱟ᱾ ᱟᱫᱚ ᱢᱤᱫ ᱵᱟᱨ ᱠᱟᱛᱷᱟ ᱟᱹᱞᱤᱧ ᱦᱚᱸ ᱡᱟᱦᱟᱸ ᱥᱟᱵᱡᱮᱠᱴ ᱥᱟᱢᱟᱝ ᱟᱠᱟᱱᱟ ᱱᱤᱛᱚᱜ ᱟᱵᱚ ᱠᱚ ᱛᱟᱞᱟᱨᱮ, ᱚᱱᱟ ᱤᱫᱤ ᱠᱟᱛᱮ ᱢᱤᱫ ᱵᱟᱨ ᱠᱟᱛᱷᱟ ᱨᱚᱲ ᱥᱟᱱᱟ ᱞᱤᱧᱟ᱾ ᱱᱚᱜᱼᱚᱭ ᱡᱮ ᱚᱞ ᱜᱩᱨᱩ ᱫᱤᱥᱚᱢ ᱜᱩᱨᱩ ᱠᱷᱚᱱ ᱦᱚᱸᱭ ᱢᱟᱨᱟᱝ ᱮᱱᱟ ᱥᱟᱞᱠᱷᱟᱱ ᱢᱩᱨᱢᱩ, ᱱᱚᱣᱟ ᱤᱫᱤ ᱠᱟᱛᱮ ᱟᱹᱰᱤᱜᱟᱱ ᱡᱟᱦᱟᱸ ᱞᱮᱠᱟ ᱟᱵᱚ ᱛᱟᱞᱟ ᱨᱮᱦᱚᱸ ᱢᱟᱱᱮ ᱟᱸᱡᱚᱢᱮᱫ ᱟᱹᱧ, ᱧᱮᱞᱮᱫ ᱟᱹᱧ ᱡᱮ ᱚᱠᱚᱭ ᱠᱚᱪᱚ ᱵᱚ ᱢᱮᱱᱮᱫᱼᱟ ᱡᱮ ᱱᱚᱣᱟ ᱵᱟᱭ ᱡᱩᱛ ᱧᱚᱜᱚᱜ ᱠᱟᱱᱟ᱾ ᱟᱫᱚ ᱱᱚᱣᱟ ᱤᱫᱤ ᱠᱟᱛᱮ ᱤᱧᱟᱹᱜ ᱡᱟᱦᱟᱸ ᱵᱤᱪᱟᱹᱨ, ᱡᱟᱦᱟᱸ ᱵᱟᱰᱟᱭ ᱟᱠᱟᱱᱟ ᱥᱮ ᱧᱮᱞ ᱟᱠᱟᱱᱟ, ᱚᱱᱟ ᱢᱟ ᱨᱚᱲ ᱛᱮᱜᱮ ᱦᱩᱭᱩᱜᱼᱟ ᱛᱚ᱾ ᱡᱟᱦᱟᱸ ᱞᱮᱠᱟ ᱱᱩᱠᱤᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱥᱠᱨᱤᱯᱴ ᱫᱚᱠᱤᱱ ᱚᱰᱚᱠ ᱠᱮᱜᱼᱟ, ᱱᱚᱣᱟ ᱫᱚ ᱴᱷᱤᱠ ᱜᱮᱠᱤᱱ ᱠᱟᱹᱢᱤ ᱠᱟᱱᱟ᱾ ᱞᱮᱠᱤᱱ ᱥᱚᱢᱟᱡᱽ ᱫᱚ ᱢᱤᱫᱴᱮᱱ ᱫᱤᱥᱟᱹ ᱫᱚ ᱵᱟᱹᱠᱤᱱ ᱮᱢᱟᱫ ᱞᱮᱭᱟ᱾ ᱢᱟᱱᱮ ᱚᱰᱚᱠ ᱠᱮᱜᱼᱟ ᱠᱤᱱ, ᱞᱮᱠᱤᱱ ᱚᱱᱟ ᱚᱠᱟ ᱥᱮᱫ ᱪᱟᱞᱟᱜᱼᱟ, ᱚᱠᱚᱭᱟᱜ ᱢᱟᱲᱟᱝ, ᱚᱠᱚᱭᱟᱜ ᱟᱹᱭᱩᱨ ᱛᱮ ᱥᱮ ᱚᱠᱚᱭᱟᱜ ᱫᱤᱥᱟᱹ ᱦᱩᱫᱤᱥ ᱛᱮ ᱱᱚᱣᱟ ᱚᱠᱟᱨᱮ ᱪᱟᱞᱟᱣ ᱞᱮᱱᱠᱷᱟᱱ ᱱᱚᱣᱟ ᱨᱮᱭᱟᱜ ᱢᱚᱦᱚᱛᱛᱚ ᱤᱭᱟᱹᱜᱼᱟ, ᱵᱟᱲᱦᱟᱜᱼᱟ, ᱡᱮ ᱟᱞᱮᱭᱟᱜ ᱠᱚ ᱞᱟᱵᱷ ᱦᱩᱭᱩᱜᱼᱟ, ᱚᱱᱟ ᱫᱚ ᱵᱟᱹᱠᱤᱱ ᱞᱟᱹᱭ ᱞᱟᱜᱼᱟ, ᱵᱟᱹᱠᱤᱱ ᱞᱟᱹᱭ ᱫᱟᱲᱮᱭᱟᱫᱟ᱾ ᱦᱩᱭ ᱫᱟᱲᱮᱭᱟᱜᱼᱟ ᱱᱚᱣᱟ ᱫᱚ ᱟᱹᱠᱤᱱᱟᱜ ᱤᱭᱟᱹᱨᱮ ᱵᱟᱰᱟᱭ ᱜᱮ ᱵᱟᱭ ᱛᱟᱦᱮᱸ ᱠᱟᱱᱟ᱾ ᱟᱨ ᱯᱟᱞᱮ ᱠᱷᱟᱱ ᱱᱚᱝᱠᱟ ᱵᱩᱡᱷᱟᱹᱜᱼᱟ ᱡᱮ ᱱᱚᱣᱟ ᱵᱷᱟᱥᱟ ᱨᱮᱭᱟᱜ ᱡᱩᱲᱩ ᱦᱚᱸ ᱧᱟᱢᱚᱜᱼᱟ ᱢᱮᱱᱛᱮ, ᱱᱚᱣᱟ ᱠᱚᱨᱮᱱᱟᱜ ᱯᱟᱞᱮᱱᱚᱜ ᱟᱹᱠᱤᱱᱟᱜ ᱡᱟᱱᱠᱟᱨᱤ ᱨᱮ ᱯᱟᱞᱮᱱᱚᱜ ᱵᱟᱭ ᱛᱟᱦᱮᱸ ᱡᱟᱦᱟᱱ ᱠᱟᱱᱟ, ᱵᱟᱭ ᱛᱟᱦᱮᱸ ᱞᱮᱱᱟ᱾ ᱚᱱᱟᱛᱮ ᱚᱱᱟ ᱫᱚ ᱚᱱᱠᱟ ᱜᱮ ᱛᱟᱦᱮᱸᱭᱮᱱᱟ, ᱢᱟᱱᱮ ᱟᱵᱤᱥᱠᱟᱨ ᱠᱟᱜᱼᱟ ᱠᱤᱱ ᱟᱨ ᱵᱟᱥ ᱟᱵᱤᱥᱠᱟᱨ ᱠᱟᱛᱮ ᱚᱱᱟ ᱢᱟᱲᱟᱝ ᱥᱮᱫ ᱚᱠᱟ ᱞᱮᱠᱟ ᱞᱮᱠᱷᱟᱱ ᱟᱞᱮ ᱨᱤᱱᱤᱡ ᱥᱚᱢᱟᱡᱽ ᱨᱤᱱ ᱦᱚᱲ ᱞᱟᱵᱷ ᱠᱚ ᱧᱟᱢᱟ, ᱱᱚᱣᱟ ᱨᱮᱭᱟᱜ ᱯᱟᱞᱮᱱᱚᱜ ᱩᱱᱠᱤᱱ ᱴᱷᱮᱡ ᱩᱭᱦᱟᱹᱨ ᱦᱚᱸ ᱵᱟᱭ ᱛᱟᱦᱮᱸ ᱠᱟᱱᱟ ᱟᱨ ᱵᱟᱰᱟᱭ ᱦᱚᱸ ᱵᱟᱭ ᱛᱟᱦᱮᱸ ᱠᱟᱱᱟ᱾ ᱫᱚᱥᱟᱨ ᱡᱤᱱᱤᱥ ᱫᱚ ᱱᱚᱜᱼᱚᱭ ᱟᱸᱡᱚᱢᱚᱜᱼᱟ, ᱵᱟᱰᱟᱭᱚᱜᱼᱟ ᱡᱮ ᱦᱟᱺᱰᱤ ᱫᱚ ᱛᱷᱚᱲᱟ ᱵᱚ ᱪᱚᱰᱚᱨ ᱧᱚᱜ ᱜᱮᱭᱟ᱾ ᱟᱫᱚ ᱱᱚᱜᱼᱚᱭ ᱡᱮ ᱢᱤᱫᱴᱟᱝ ᱩᱱᱟᱹᱜ ᱢᱟᱱᱮ ᱜᱮᱭᱟᱱᱤ ᱦᱚᱲ ᱥᱮ ᱯᱚᱱᱰᱤᱛ ᱵᱚ ᱢᱮᱛᱟᱭ ᱠᱟᱱᱟ, ᱚᱱᱠᱟᱱ ᱞᱮᱠᱟᱱ ᱦᱚᱲ ᱢᱤᱫᱴᱟᱝ ᱱᱚᱝᱠᱟᱱᱟᱜ ᱠᱟᱛᱷᱟᱭ ᱨᱚᱲ ᱠᱟᱫᱟ ᱟᱵᱚᱣᱟᱜ ᱥᱚᱢᱟᱡᱽ ᱛᱟᱞᱟᱨᱮ, ᱡᱮ ᱦᱟᱺᱰᱤ ᱫᱚ ᱤᱭᱟᱹ ᱵᱟᱠᱷᱨᱟ ᱫᱚᱵᱚ ᱪᱚᱰᱚᱨ ᱧᱚᱜ ᱜᱮᱭᱟ, ᱛᱷᱚᱲᱟ ᱛᱷᱚᱲᱟ ᱦᱚᱱᱮ ᱥᱮ ᱵᱷᱤ᱾ ᱟᱨ ᱱᱚᱜᱼᱚᱭ ᱡᱮ ᱟᱵᱚ ᱫᱚ ᱟᱹᱛᱩ ᱫᱤᱥᱚᱢ ᱨᱮ ᱵᱟᱵᱚ ᱨᱟᱡᱽᱱᱤᱛᱤᱭᱟ, ᱱᱚᱜᱼᱚᱭ ᱡᱮ ᱱᱚᱣᱟ ᱵᱟᱨᱭᱟ ᱠᱟᱛᱷᱟ ᱟᱵᱚᱣᱟᱜ ᱥᱚᱢᱟᱡᱽ ᱛᱟᱞᱟᱨᱮ ᱨᱚᱲ ᱠᱟᱫᱟᱭ, ᱛᱚ ᱱᱚᱣᱟ ᱫᱚ ᱥᱚᱢᱟᱡᱽ ᱫᱚ ᱚᱱᱟ ᱜᱮᱭ ᱯᱟᱸᱡᱟ ᱠᱮᱜᱼᱟ᱾ ᱟᱨ ᱱᱚᱣᱟ ᱤᱫᱤ ᱠᱟᱛᱮ ᱯᱟᱞᱮᱱ ᱥᱚᱢᱟᱡᱽ ᱱᱚᱣᱟ ᱜᱮ ᱵᱩᱡᱷᱟᱹᱣ ᱧᱟᱢ ᱠᱮᱜᱼᱟ ᱡᱮ ᱱᱩᱭ ᱢᱟᱭ ᱯᱚᱱᱰᱤᱛ ᱠᱟᱱᱟ, ᱟᱨ ᱱᱚᱝᱠᱟᱱᱟᱜ ᱠᱟᱛᱷᱟᱭ ᱨᱚᱲ ᱠᱮᱜᱼᱟ, ᱯᱟᱞᱮᱱ ᱱᱚᱣᱟ ᱛᱮᱜᱮ ᱟᱵᱚ ᱫᱚ ᱵᱚ ᱞᱟᱦᱟᱜᱼᱟ ᱫᱤᱥᱚᱢ ᱨᱮ, ᱡᱮ ᱱᱚᱣᱟ ᱜᱮ ᱛᱟᱵᱚᱱ ᱟᱵᱚᱣᱟᱜ ᱚᱥᱛᱤᱛᱛᱚ ᱥᱮ ᱦᱤᱥᱥᱟᱹᱫᱟᱨᱤ ᱟᱨ ᱯᱟᱦᱪᱟᱱ ᱞᱮᱠᱟ ᱵᱮᱱᱟᱜᱼᱟ ᱢᱮᱱᱛᱮ᱾ ᱟᱨ ᱟᱵᱚ ᱨᱤᱱᱤᱡ ᱦᱚᱲ ᱦᱚᱸ ᱡᱟᱦᱟᱸᱭ ᱠᱚᱜᱮ ᱠᱚ ᱛᱟᱦᱮᱸ ᱠᱟᱱᱟ ᱚᱱᱟ ᱚᱠᱛᱚ, ᱱᱚᱣᱟ ᱠᱚᱨᱮᱱᱟᱜ ᱫᱚ ᱯᱟᱞᱮᱱᱚᱜ ᱵᱟᱰᱟᱭ ᱫᱚ ᱵᱟᱭ ᱛᱟᱦᱮᱸ ᱠᱟᱱᱟ ᱡᱮ ᱵᱷᱟᱥᱟ ᱡᱩᱲᱩ ᱧᱟᱢᱚᱜᱼᱟ ᱢᱮᱱᱛᱮ᱾ ᱠᱟᱨᱚᱱ ᱚᱱᱟ ᱢᱟᱲᱟᱝ ᱛᱮ ᱥᱮ ᱚᱱᱟ ᱚᱠᱛᱚ ᱵᱷᱟᱥᱟ ᱠᱚᱨᱮᱱᱟᱜ ᱟᱱᱫᱳᱞᱚᱱ ᱦᱚᱸ ᱵᱟᱭ ᱨᱟᱠᱟᱵ ᱟᱠᱟᱱᱟ, ᱵᱷᱟᱥᱟ ᱨᱮᱭᱟᱜ ᱰᱤᱢᱟᱱᱰ ᱦᱚᱸ ᱵᱟᱭ ᱨᱟᱠᱟᱵ ᱟᱠᱟᱱᱟ᱾ ᱟᱵᱚ ᱨᱤᱱᱤᱡ ᱥᱟᱦᱮᱵᱽ ᱜᱮ ᱵᱷᱟᱥᱟ ᱢᱳᱨᱪᱟ ᱵᱮᱱᱟᱣ ᱠᱟᱛᱮ ᱵᱷᱟᱥᱟ ᱨᱮᱭᱟᱜ ᱡᱩᱲᱩ ᱥᱮ ᱵᱷᱟᱥᱟ ᱨᱮᱭᱟᱜ ᱢᱤᱫᱴᱟᱝ ᱚᱠᱟᱨᱮ ᱥᱮᱴᱮᱨ ᱞᱮᱠᱷᱟᱡ ᱱᱚᱣᱟ ᱨᱮᱭᱟᱜ ᱟᱞᱮ ᱥᱟᱶᱛᱟ ᱠᱚ ᱞᱟᱵᱷ ᱞᱮ ᱧᱟᱢᱟ, ᱱᱚᱣᱟ ᱫᱚ ᱥᱟᱦᱮᱵᱽ ᱜᱮ ᱠᱟᱹᱢᱤ ᱞᱟᱜᱼᱟ, ᱥᱟᱦᱮᱵᱽ ᱜᱮ ᱠᱟᱹᱢᱤ ᱟᱠᱟᱫᱼᱟ᱾ ᱟᱨ ᱱᱚᱜᱼᱚᱭ ᱡᱮ ᱱᱩᱠᱤᱱ ᱥᱮ ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱠᱨᱤᱯᱴ ᱰᱚᱰᱚᱢ ᱠᱟᱫᱟᱭ, ᱩᱥᱠᱮ ᱵᱟᱫ ᱱᱚᱱ ᱯᱚᱞᱤᱴᱤᱠᱟᱞ ᱯᱞᱟᱥ ᱦᱟᱺᱰᱤ ᱫᱚᱵᱚ ᱪᱚᱰᱚᱨ ᱧᱚᱜ ᱜᱮᱭᱟ, ᱭᱮ ᱥᱚᱢᱟᱡᱽ ᱠᱚ ᱠᱭᱟ ᱫᱤᱥᱟ ᱫᱤᱭᱟ, ᱢᱟᱱᱮ ᱜᱚᱡ ᱞᱮᱠᱟᱱᱟᱜ ᱜᱮ ᱫᱤᱥᱟᱹᱭ ᱥᱟᱢᱟᱝ ᱮᱜᱼᱟ᱾ ᱟᱨ ᱚᱱᱟ ᱤᱫᱤ ᱠᱟᱛᱮ ᱥᱚᱢᱟᱡᱽ ᱫᱚ ᱢᱤᱫ ᱦᱤᱥᱟᱹᱵ ᱫᱚ ᱢᱟᱱᱮ ᱜᱚᱡ ᱥᱮᱫ ᱜᱮ ᱪᱟᱞᱟᱣ ᱮᱱᱟᱭ, ᱢᱟᱱᱮ ᱜᱚᱡ ᱤᱫᱤᱭᱮᱱᱟᱭ ᱚᱱᱟ ᱯᱟᱸᱡᱟ ᱯᱟᱸᱡᱟ ᱛᱮ᱾ ᱟᱫᱚ ᱚᱱᱟᱛᱮ ᱧᱮᱞ ᱞᱮᱠᱷᱟᱱ ᱠᱟᱹᱢᱤ ᱫᱚ ᱛᱟᱭ ᱢᱮᱱ ᱜᱟᱱᱚᱜᱼᱟ ᱡᱮ ᱵᱟᱹᱱᱩᱜᱼᱟ ᱥᱚᱢᱟᱡᱽ ᱥᱩᱫᱷᱟᱹᱨ ᱞᱮᱠᱟᱱᱟᱜ ᱠᱟᱹᱢᱤ ᱫᱚ᱾ ᱥᱮ ᱟᱞᱮ ᱨᱤᱱᱤᱡ ᱦᱤᱡᱩᱜ ᱠᱟᱱ ᱡᱮᱱᱟᱨᱮᱥᱚᱱ ᱱᱚᱣᱟ ᱨᱮᱭᱟᱜ ᱞᱟᱵᱷ ᱠᱚ ᱧᱟᱢᱟ, ᱱᱚᱝᱠᱟᱱᱟᱜ ᱫᱚ ᱛᱟᱭ ᱵᱤᱞᱠᱩᱞ ᱵᱟᱹᱱᱩᱜᱼᱟ, ᱮᱠᱫᱚᱢ ᱡᱤᱨᱳ ᱜᱮᱭᱟ᱾ ᱦᱚᱸ, ᱥᱠᱨᱤᱯᱴ ᱫᱚᱭ ᱚᱰᱚᱠ ᱟᱠᱟᱫ, ᱱᱚᱣᱟ ᱞᱟᱹᱜᱤᱫ ᱫᱚ ᱥᱟᱨᱦᱟᱣ ᱮᱭᱟ᱾ ᱟᱨ ᱵᱟᱝᱠᱷᱟᱱ ᱫᱚ ᱫᱤᱥᱟᱹ ᱥᱮ ᱢᱤᱫᱴᱟᱝ ᱥᱚᱢᱟᱡᱽ ᱵᱮᱥ ᱞᱟᱵᱷ ᱮ ᱧᱟᱢᱟ ᱦᱤᱡᱩᱜ ᱠᱟᱱ ᱵᱷᱚᱵᱤᱥᱥᱚ ᱨᱮ, ᱚᱱᱠᱟᱱᱟᱜ ᱫᱚ ᱛᱟᱭ ᱵᱟᱭ ᱩᱛᱟᱹᱨ ᱜᱮ ᱵᱟᱹᱱᱩᱜ ᱩᱛᱟᱹᱨ ᱜᱮᱭᱟ᱾ ᱟᱨ ᱫᱚᱥᱟᱨ ᱡᱤᱱᱤᱥ, ᱱᱚᱜᱼᱚᱭ ᱟᱵᱚ ᱱᱩᱭ ᱫᱤᱥᱚᱢ ᱜᱩᱨᱩ ᱥᱤᱵᱩ ᱥᱚᱨᱮᱱ, ᱱᱩᱭ ᱢᱟ ᱢᱮᱱ ᱞᱮᱠᱷᱟᱱ ᱢᱟᱱᱮ ᱢᱤᱫᱴᱟᱝ ᱦᱚᱸ ᱪᱮᱫ ᱦᱚᱸ ᱩᱛᱟᱹᱨ ᱠᱟᱹᱢᱤ ᱜᱮᱛᱟᱭ ᱵᱟᱹᱱᱩᱜ᱾ ᱟᱨ ᱫᱤᱥᱚᱢ ᱜᱩᱨᱩ ᱢᱮᱱᱛᱮ ᱠᱚ ᱢᱮᱛᱟᱭ ᱠᱟᱱᱟ᱾ ᱛᱚ ᱫᱤᱥᱚᱢ ᱜᱩᱨᱩ ᱠᱷᱟᱱ ᱫᱚ ᱟᱢ ᱩᱱᱟᱹᱜ ᱢᱟᱨᱟᱝ ᱫᱤᱥᱚᱢ ᱨᱤᱱᱤᱡ ᱜᱩᱨᱩ ᱠᱟᱱᱟᱢ, ᱪᱮᱫ ᱩᱯᱫᱮᱥ ᱮᱢ ᱮᱢ ᱟᱠᱟᱫ ᱠᱚᱣᱟ ᱢᱤᱫ ᱥᱚᱢᱟᱡᱽ ᱨᱤᱱ ᱦᱚᱲ, ᱥᱮ ᱱᱚᱣᱟ ᱫᱷᱟᱹᱨᱛᱤ ᱨᱤᱱ ᱦᱚᱲ? ᱛᱚᱵᱮ ᱛᱚ ᱟᱢ ᱫᱚ ᱜᱩᱨᱩ ᱠᱚ ᱢᱟᱱᱟᱣ ᱢᱮᱭᱟ, ᱥᱮ ᱛᱚᱵᱮ ᱛᱚ ᱟᱢ ᱫᱚ ᱜᱩᱨᱩ ᱞᱮᱠᱟ ᱠᱚ ᱵᱩᱡᱷᱟᱹᱣ ᱧᱟᱢ ᱢᱮᱭᱟ᱾ ᱚᱱᱠᱟᱱᱟᱜ ᱢᱟ ᱡᱟᱦᱟᱱᱟᱜ ᱩᱯᱫᱮᱥ ᱦᱚᱸ ᱛᱟᱢ ᱵᱟᱹᱱᱩᱜᱼᱟ, ᱢᱤᱫᱴᱟᱝ ᱞᱟᱹᱭ ᱞᱮᱠᱟᱱ ᱦᱚᱨ ᱦᱚᱸ ᱛᱟᱢ ᱵᱟᱹᱱᱩᱜᱼᱟ, ᱪᱮᱫ ᱦᱚᱸ ᱛᱟᱢ ᱜᱮ ᱵᱟᱹᱱᱩᱜᱼᱟ᱾ ᱢᱮᱱᱠᱷᱟᱱ ᱟᱢ ᱫᱚ ᱚᱠᱟ ᱞᱮᱠᱟᱨᱮ ᱜᱩᱨᱩᱢ ᱦᱩᱭ ᱫᱟᱲᱮᱭᱟᱜᱼᱟ, ᱫᱤᱥᱚᱢ ᱜᱩᱨᱩ? ᱫᱮᱠᱷᱚ, ᱦᱚᱲᱟᱜ ᱯᱟᱦᱪᱟᱱ ᱫᱚ ᱠᱟᱹᱢᱤ ᱛᱮᱜᱮ ᱯᱟᱦᱪᱟᱱᱚᱜᱼᱟᱭ, ᱠᱟᱹᱢᱤ ᱛᱮᱜᱮ ᱩᱱᱤ ᱠᱟᱹᱢᱤ ᱛᱮᱜᱮᱭ ᱴᱷᱤᱠᱟᱹᱜᱼᱟ ᱡᱮ ᱱᱩᱭ ᱦᱚᱲ ᱪᱮᱫ ᱠᱚᱭ ᱠᱟᱹᱢᱤᱭᱮᱫᱼᱟ, ᱪᱮᱫ ᱠᱚ ᱵᱟᱭ ᱠᱟᱹᱢᱤᱭᱟ, ᱚᱱᱟ ᱛᱮᱜᱮ ᱩᱱᱤᱭᱟᱜ ᱠᱟᱹᱢᱤ ᱛᱮᱜᱮ ᱯᱟᱦᱪᱟᱱ ᱫᱚ ᱢᱤᱫᱴᱤᱡ ᱢᱮᱱᱟᱜᱼᱟ᱾ ᱟᱫᱚ ᱱᱩᱭ ᱢᱟ ᱢᱟᱱᱮ ᱠᱟᱹᱢᱤ ᱜᱮᱛᱟᱭ ᱵᱟᱹᱱᱩᱜ ᱟᱱᱟ, ᱠᱟᱹᱢᱤ ᱜᱮ ᱵᱟᱭ ᱠᱟᱹᱢᱤ ᱞᱟᱜᱼᱟ, ᱢᱮᱱ ᱜᱟᱱᱚᱜᱼᱟ᱾ ᱫᱤᱥᱚᱢ ᱜᱩᱨᱩ ᱥᱤᱵᱩ ᱥᱚᱨᱮᱱ ᱠᱭᱟ ᱠᱟᱢ ᱠᱤᱭᱟ? ᱠᱩᱪ ᱱᱟᱦᱤ᱾ ᱢᱤᱫᱴᱤᱡ ᱮ ᱠᱟᱹᱢᱤ ᱠᱮᱜᱼᱟ, ᱟᱡ ᱨᱤᱱᱤᱡ ᱡᱟᱦᱟᱸ ᱜᱮ ᱯᱚᱨᱤᱵᱟᱨ ᱡᱮᱛᱮ MLA, MP ᱟᱨ ᱢᱚᱱᱛᱨᱤ ᱵᱮᱱᱟᱣ ᱠᱮᱫ ᱠᱚᱣᱟ᱾ ᱞᱮᱠᱤᱱ ᱥᱚᱢᱟᱡᱽ ᱠᱚ ᱠᱭᱟ ᱫᱤᱭᱟ? ᱠᱩᱪ ᱱᱟᱦᱤ ᱫᱤᱭᱟ, ᱮᱠᱫᱚᱢ ᱡᱤᱨᱳ ᱜᱮᱭᱟ ᱧᱮᱞ ᱞᱮᱠᱷᱟᱱ᱾ ᱩᱥᱠᱮ ᱵᱟᱫ ᱩᱱᱤᱭᱟᱜ ᱛᱷᱚᱲᱟ ᱠᱟᱹᱢᱤ ᱦᱚᱨᱟ ᱠᱚᱢ ᱧᱮᱞ ᱞᱮᱠᱷᱟᱱ ᱥᱟᱞᱟ ᱢᱟᱱᱮ ᱡᱷᱟᱲᱠᱷᱚᱸᱰ ᱠᱚ ᱦᱤ ᱵᱮᱪ ᱫᱤᱭᱟ 1993 ᱨᱮ, ᱦᱮᱸ, ᱰᱚᱢᱤᱥᱟᱭᱤᱞ ᱟᱨᱚᱠᱥᱚᱱ ᱦᱤ ᱢᱟᱱᱮ ᱵᱮᱠᱟᱨ ᱟᱨ ᱵᱟᱠᱣᱟᱥ ᱜᱮᱭᱟ᱾ ᱟᱨ ᱡᱟᱵᱠᱤ ᱚᱱᱟ ᱠᱷᱚᱡ ᱜᱮ ᱟᱡ ᱨᱤᱡᱟᱨᱵᱷᱮᱥᱚᱱ ᱥᱤᱴ ᱠᱷᱚᱱ ᱜᱮ ᱮᱠᱫᱚᱢ ᱫᱟᱲᱮ ᱟᱠᱟᱱᱟ ᱥᱮ ᱫᱟᱲᱮᱜ ᱛᱟᱦᱮᱸᱫ ᱮ, ᱚᱱᱟ ᱦᱚᱸᱭ ᱢᱮᱱ ᱠᱟᱫᱟ ᱡᱮ आरक्षण और डोमिसाइल बेकार और बकवास है, ᱦᱮᱸ? ᱠᱩᱲᱵᱤ ᱠᱚ ᱟᱹᱫᱤᱵᱟᱹᱥᱤ ᱵᱟᱱᱟᱭᱮᱸᱜᱮ, ᱱᱩᱭ ᱜᱮ ᱨᱚᱲ ᱟᱠᱟᱫ ᱟᱹᱰᱤ ᱢᱟᱲᱟᱝ ᱨᱮ, ᱯᱮᱯᱟᱨ ᱠᱟᱴᱤᱝ ᱠᱚ ᱱᱤᱛᱚᱜ ᱦᱚᱸ ᱦᱳᱣᱟᱴᱥᱮᱯ ᱠᱚᱨᱮ ᱧᱮᱞ ᱧᱟᱢᱚᱜᱼᱟ, ᱠᱩᱲᱢᱤ ᱠᱚ ᱦᱟᱢᱠᱚ ᱟᱹᱫᱤᱵᱟᱹᱥᱤ ᱵᱟᱱᱟᱱᱟ ᱦᱟᱭ, ᱦᱮᱸ? ᱮᱱᱠᱷᱟᱱ ᱱᱚᱜᱼᱚᱭ ᱡᱮ ᱱᱚᱝᱠᱟᱱᱟᱜ ᱠᱟᱹᱢᱤ ᱠᱚᱭ ᱠᱟᱹᱢᱤ ᱠᱟᱫᱟ ᱥᱮ ᱨᱚᱲ ᱠᱟᱫᱟ, ᱱᱚᱣᱟ ᱫᱚ ᱟᱹᱫᱤᱵᱟᱹᱥᱤ ᱠᱚᱣᱟᱜ ᱥᱮ ᱥᱟᱱᱛᱟᱲ ᱥᱚᱢᱟᱡᱽ ᱠᱚᱣᱟᱜ ᱵᱷᱟᱹᱞᱟᱹᱭ ᱞᱟᱹᱜᱤᱫ ᱠᱟᱱᱟ? ᱱᱚᱣᱟ ᱢᱟ ᱮᱠᱫᱚᱢ ᱜᱩᱡᱩᱜ ᱞᱮᱠᱟᱱᱟᱜ ᱠᱚᱜᱮ ᱨᱚᱲ ᱨᱟᱠᱟᱵ ᱠᱟᱫᱟᱭ᱾ डोमिसाइल बेकार और बकवास है, झारखंड बेच दिया, हैं? कुड़बी को आदिवासी बनाएंगे, हैं? ᱱᱚᱣᱟ ᱫᱚ ᱟᱹᱫᱤᱵᱟᱹᱥᱤ ᱠᱚᱣᱟᱜ ᱵᱷᱟᱹᱞᱟᱹᱭ ᱞᱮᱠᱟᱱᱟᱜ ᱠᱟᱹᱢᱤ ᱠᱟᱱᱟ? ᱮ ᱛᱚ ᱢᱟᱱᱮ ᱜᱚᱡ ᱩᱛᱟᱹᱨ ᱠᱚᱣᱟᱭ ᱥᱮ ᱜᱩᱡᱩᱜ ᱢᱟᱠᱚ ᱟᱹᱫᱤᱵᱟᱹᱥᱤ ᱫᱚ, ᱱᱚᱝᱠᱟᱱᱟᱜ ᱜᱮ ᱠᱟᱹᱢᱤ ᱟᱠᱟᱫ᱾ ᱱᱤᱛᱚᱜ ᱢᱟᱨᱟᱝ ᱵᱩᱨᱩ ᱟᱡᱤᱡ ᱜᱤᱫᱽᱨᱟᱹᱭ ᱟᱹᱠᱷᱨᱤᱧ ᱠᱮᱫᱮᱭᱟ ᱟᱡ ᱛᱟᱦᱮᱱ ᱨᱮᱜᱮ᱾ ᱞᱩᱜᱩᱵᱩᱨᱩ ᱜᱷᱟᱱᱴᱟ ᱵᱟᱲᱤ, ᱡᱟᱦᱟᱸ ᱫᱚ ᱢᱤᱫᱴᱟᱝ ᱟᱹᱫᱤᱵᱟᱹᱥᱤ ᱥᱟᱱᱛᱟᱲ ᱠᱚᱣᱟᱜ ᱫᱷᱚᱨᱚᱦᱚᱨ ᱠᱟᱱᱟ, ᱚᱥᱛᱤᱛᱣᱚ ᱟᱨ ᱯᱟᱦᱪᱟᱱ ᱠᱟᱱᱟ, ᱚᱱᱟ ᱠᱚ ᱱᱤᱛᱚᱜ ᱱᱚᱝᱠᱟᱱᱟᱜ ᱮ ᱠᱟᱹᱢᱤ ᱠᱟᱱᱟ᱾ ᱮᱱᱠᱷᱟᱱ ᱱᱩᱭ ᱪᱮᱫ ᱞᱮᱠᱟᱨᱮ ᱢᱟᱨᱟᱝ ᱦᱚᱲᱮ ᱦᱩᱭ ᱫᱟᱲᱮᱭᱟᱜᱼᱟ ᱥᱮ ᱫᱤᱥᱚᱢ ᱜᱩᱨᱩ ᱦᱩᱭ ᱫᱟᱲᱮᱭᱟᱜᱼᱟ? ᱦᱮᱸ? ᱟᱫᱚ ᱚᱱᱠᱟᱱᱟᱜ ᱮ ᱠᱟᱹᱢᱤ ᱟᱠᱟᱫ, ᱡᱤᱥᱮ ᱟᱹᱫᱤᱵᱟᱹᱥᱤ ᱠᱟᱵᱷᱤ ᱵᱷᱤ ᱟᱜᱮ ᱛᱚᱨᱚᱯ ᱵᱟᱠᱚ ᱵᱟᱲᱦᱟᱣ ᱫᱟᱲᱮᱭᱟᱫᱟ ᱟᱨ ᱵᱟᱠᱚ ᱵᱟᱲᱦᱟᱣ ᱞᱮᱱᱟ ᱱᱤᱛᱚᱜ ᱦᱟᱹᱵᱤᱡ᱾ ᱚᱱᱟᱛᱮ ᱱᱩᱠᱤᱱ ᱡᱟᱦᱟᱸᱭ, ᱢᱟᱱᱮ ᱱᱩᱠᱤᱱ ᱵᱟᱨᱭᱟ ᱟᱹᱭᱩᱨᱤᱭᱟᱹ ᱠᱤᱱ, ᱢᱟᱱᱮ ᱚᱞ ᱜᱩᱨᱩ ᱟᱨ ᱫᱤᱥᱚᱢ ᱜᱩᱨᱩ, ᱧᱮᱞ ᱞᱮᱠᱷᱟᱱ ᱱᱩᱠᱤᱱᱟᱜ ᱠᱟᱹᱢᱤ ᱦᱚᱨᱟ ᱫᱚ ᱢᱟᱱᱮ ᱟᱵᱚ ᱟᱹᱫᱤᱵᱟᱹᱥᱤ ᱥᱮ ᱥᱟᱱᱛᱟᱲ ᱠᱚ ᱢᱟᱲᱟᱝ ᱥᱮᱫ ᱠᱚ ᱞᱟᱦᱟᱜ ᱢᱟ, ᱱᱚᱝᱠᱟᱱᱟᱜ ᱠᱟᱹᱢᱤ ᱫᱚ ᱮᱠᱫᱚᱢ ᱜᱮ ᱵᱟᱹᱠᱤᱱ ᱠᱟᱹᱢᱤ ᱟᱠᱟᱫᱼᱟ᱾ ᱡᱟᱦᱟᱸ ᱧᱮᱞᱚᱜᱚᱜ ᱠᱟᱱᱟ, ᱵᱟᱰᱟᱭᱚᱜ ᱠᱟᱱᱟ ᱯᱷᱩᱨᱪᱟᱹ ᱥᱟᱺᱦᱤᱡ᱾ ᱟᱨ ᱱᱤᱛᱚᱜ ᱡᱩᱫᱤ ᱟᱵᱚᱣᱟᱜ ᱥᱟᱦᱮᱵᱟᱜ ᱵᱚ ᱧᱮᱞᱟ, ᱥᱟᱦᱮᱵ ᱫᱚ ᱟᱹᱰᱤ ᱜᱟᱱᱮ ᱠᱟᱹᱢᱤ ᱠᱟᱫᱟ᱾ ᱡᱟᱦᱟᱸᱭ ᱫᱚ ᱛᱤᱥ ᱦᱚᱸ ᱵᱟᱠᱚ ᱠᱟᱹᱢᱤ ᱞᱟᱜᱼᱟ ᱟᱨ ᱵᱟᱠᱚ ᱠᱟᱹᱢᱤ ᱫᱟᱲᱮᱭᱟᱜᱼᱟ ᱯᱟᱞᱮ ᱠᱷᱟᱱ᱾ ᱡᱟᱦᱟᱸ ᱞᱮᱠᱟ ᱥᱟᱱᱛᱟᱞᱤ ᱯᱟᱹᱨᱥᱤ ᱱᱚᱣᱟ ᱡᱤᱛᱠᱟᱹᱨ ᱫᱚ ᱠᱤ ᱢᱟᱢᱩᱞᱤ ᱠᱟᱛᱷᱟ ᱫᱚ ᱵᱟᱝ ᱠᱟᱱᱟ᱾ ᱱᱚᱣᱟ ᱫᱚ ᱢᱤᱫᱴᱟᱝ ᱣᱟᱨᱞᱰ ᱨᱮ ᱥᱮ ᱫᱤᱥᱚᱢ ᱨᱮ ᱢᱤᱫᱴᱟᱝ ᱟᱹᱫᱤᱵᱟᱹᱥᱤ ᱥᱟᱱᱛᱟᱲ ᱠᱚ ᱢᱤᱫᱴᱟᱝ ᱟᱹᱰᱤ ᱢᱟᱨᱟᱝ ᱯᱟᱦᱪᱟᱱ ᱠᱚ ᱧᱟᱢ ᱠᱮᱜᱼᱟ᱾ ᱨᱚᱲ ᱨᱮᱭᱟᱜ, ᱟᱠᱚᱣᱟᱜ ᱵᱷᱟᱥᱟ ᱛᱮ ᱨᱚᱲ ᱨᱮᱭᱟᱜ ᱫᱟᱣ ᱠᱚ ᱧᱟᱢ ᱠᱮᱜᱼᱟ᱾ ᱱᱚᱣᱟ ᱢᱟᱲᱟᱝ ᱛᱮ ᱚᱠᱚᱭ ᱠᱟᱹᱢᱤ ᱞᱮᱫᱟ? ᱚᱠᱚᱭ ᱦᱚᱸ ᱵᱟᱠᱚ ᱠᱟᱹᱢᱤ ᱞᱮᱫᱟ᱾ ᱱᱚᱣᱟ ᱡᱷᱟᱲᱠᱷᱚᱸᱰ ᱫᱤᱥᱚᱢ ᱦᱚᱸ ᱢᱮᱱ ᱜᱟᱱᱚᱜᱼᱟ, ᱡᱩᱫᱤ ᱥᱟᱦᱮᱵ ᱚᱱᱟ ᱵᱟᱭᱴᱷᱟᱠ ᱨᱮ ᱵᱟᱭ ᱛᱟᱦᱮᱸ ᱠᱚᱜᱼᱟ, ᱯᱟᱞᱮ ᱠᱷᱟᱱ ᱛᱮᱦᱮᱧ ᱦᱚᱸ ᱡᱷᱟᱲᱠᱷᱚᱸᱰ ᱫᱤᱥᱚᱢ ᱯᱟᱞᱮᱱ ᱵᱤᱦᱟᱨ ᱠᱷᱚᱱᱟᱜ ᱵᱟᱭ ᱟᱞᱟᱜᱽ ᱠᱚᱜᱼᱟ᱾ ᱛᱚ ᱱᱚᱣᱟ ᱠᱚᱫᱚ ᱢᱤᱫᱴᱤᱡ ᱦᱩᱰᱤᱧ ᱦᱩᱰᱤᱧ ᱠᱟᱹᱢᱤ ᱫᱚ ᱵᱟᱝ ᱠᱟᱱᱟ᱾ ᱰᱚᱢᱤᱥᱟᱭᱤᱞ ᱢᱟᱢᱞᱟ ᱨᱮᱦᱚᱸ ᱥᱟᱦᱮᱵ ᱜᱮ ᱨᱚᱲ ᱨᱟᱠᱟᱵ ᱞᱟᱜᱼᱟ᱾ ᱡᱷᱟᱲᱠᱷᱚᱸᱰ ᱵᱮᱱᱟᱣ ᱯᱚᱨᱮ ᱨᱟᱡᱽ ᱵᱷᱟᱥᱟ ᱵᱮᱱᱟᱜ ᱢᱟ ᱥᱟᱱᱛᱟᱞᱤᱭᱟᱜ, ᱥᱟᱱᱛᱟᱞᱤ ᱱᱚᱣᱟ ᱡᱷᱟᱲᱠᱷᱚᱸᱰ ᱫᱤᱥᱚᱢ ᱨᱮ ᱱᱩᱠᱤᱱ ᱜᱮᱠᱤᱱ ᱢᱮᱱ ᱨᱟᱠᱟᱵ ᱞᱟᱜᱼᱟ᱾ ᱨᱟᱸᱪᱤ ᱠᱚᱨᱮ ᱱᱚᱣᱟ ᱨᱮᱭᱟᱜ ᱤᱭᱟᱹ ᱦᱩᱭ ᱞᱮᱱᱟ ᱛᱟᱦᱮᱸᱫ, ᱨᱮᱞᱤ ᱠᱚ ᱦᱩᱭ ᱞᱮᱱ ᱛᱟᱦᱮᱸᱫ ᱡᱷᱟᱲᱠᱷᱚᱸᱰ ᱟᱹᱣᱨᱤ ᱵᱮᱱᱟᱜ ᱢᱟᱲᱟᱝ᱾ ᱥᱟᱦᱮᱵ ᱫᱚ ᱚᱱᱠᱟᱱᱟᱜ ᱮ ᱠᱟᱹᱢᱤ ᱞᱟᱜᱼᱟ ᱡᱮ ᱡᱷᱟᱲᱠᱷᱚᱸᱰ ᱫᱤᱥᱚᱢ ᱵᱮᱱᱟᱣ ᱞᱮᱱᱠᱷᱟᱱ ᱪᱮᱫ ᱪᱮᱫ ᱫᱚᱨᱠᱟᱨᱚᱜᱼᱟ, ᱨᱟᱡᱽ ᱵᱷᱟᱥᱟ ᱫᱚᱨᱠᱟᱨᱚᱜᱼᱟ, ᱰᱚᱢᱤᱥᱟᱭᱤᱞ ᱫᱚᱨᱠᱟᱨᱚᱜᱼᱟ᱾ ᱟᱹᱣᱨᱤ ᱵᱮᱱᱟᱜ ᱨᱮᱜᱮ, ᱟᱹᱣᱨᱤ ᱵᱮᱱᱟᱜ, ᱢᱟᱱᱮ ᱢᱮᱱ ᱜᱟᱱᱚᱜᱼᱟ 5-6 ᱢᱟᱦᱟ ᱢᱟᱲᱟᱝ, ᱚᱱᱟ ᱢᱟᱲᱟᱝ ᱨᱮᱜᱮ ᱢᱟᱱᱮ ᱱᱚᱣᱟ ᱠᱚᱭ ᱨᱚᱲ ᱨᱟᱠᱟᱵ ᱞᱟᱜᱼᱟ, ᱛᱟᱠᱤ ᱨᱟᱡᱽ ᱵᱮᱱᱟᱣ ᱞᱮᱱᱠᱷᱟᱱ ᱱᱚᱣᱟ ᱠᱚᱨᱮᱱᱟᱜ ᱫᱚᱨᱠᱟᱨ ᱯᱟᱲᱟᱜ ᱠᱷᱟᱱ ᱧᱮᱞ ᱧᱟᱢᱚᱜᱼᱟ ᱡᱮ ᱥᱟᱱᱛᱟᱞᱤ ᱨᱟᱡᱽ ᱵᱷᱟᱥᱟ ᱨᱮᱭᱟᱜ ᱨᱮᱞᱤ ᱱᱩᱱᱟᱹᱜ ᱱᱩᱱᱟᱹᱜ ᱦᱚᱲ ᱠᱚ ᱦᱮᱡ ᱞᱮᱱᱟ ᱟᱨ 8 ᱥᱤᱰᱩᱞ ᱨᱮᱦᱚᱸ ᱥᱟᱢᱤᱞ ᱟᱠᱟᱱᱟ᱾ ᱱᱚᱣᱟ ᱠᱚ ᱨᱟᱡᱽ ᱥᱚᱨᱠᱟᱨ ᱮ ᱧᱮᱞ ᱧᱟᱢᱟ, ᱮᱱᱠᱷᱟᱱ ᱨᱟᱡᱽ ᱵᱷᱟᱥᱟᱭ ᱵᱮᱱᱟᱣᱟ᱾ ᱥᱟᱦᱮᱵᱟᱜ ᱱᱚᱝᱠᱟ ᱠᱩᱠᱢᱩ ᱛᱟᱦᱮᱸ ᱠᱟᱱᱟ, ᱞᱮᱠᱤᱱ ᱚᱱᱟ ᱵᱟᱭ ᱜᱟᱱ ᱞᱮᱱᱟ᱾ ᱟᱫᱚ ᱱᱚᱜᱼᱚᱭ ᱡᱮ ᱱᱩᱱᱟᱹᱜ ᱥᱟᱸᱜᱮ ᱟᱨ ᱢᱟᱱᱮ ᱠᱟᱹᱢᱤ ᱟᱠᱟᱜᱼᱟ, ᱱᱚᱣᱟ ᱫᱚ ᱥᱤᱵᱩ ᱥᱚᱨᱮᱱ ᱮ ᱠᱟᱹᱢᱤ ᱞᱟᱜᱼᱟ ᱡᱮ ᱚᱞ ᱜᱩᱨᱩᱭ ᱠᱟᱹᱢᱤ ᱞᱟᱜᱼᱟ? ᱱᱩᱠᱤᱱ ᱱᱚᱣᱟ ᱠᱤᱱ ᱠᱟᱹᱢᱤ ᱠᱟᱫᱟ, ᱚᱱᱠᱟ ᱠᱤᱱ ᱠᱟᱹᱢᱤ ᱠᱟᱫᱟ ᱡᱮ ᱥᱚᱢᱟᱡᱽ ᱦᱚᱸ ᱜᱩᱡᱩᱜᱼᱟ, ᱦᱚᱲ ᱦᱚᱸ ᱜᱩᱡᱩᱜᱼᱟ᱾ ᱵᱟᱧᱪᱟᱣ ᱞᱮᱠᱟᱱᱟᱜ ᱫᱚ ᱢᱤᱫᱴᱟᱝ ᱦᱚᱸ ᱵᱟᱝᱠᱤᱱ ᱠᱟᱹᱢᱤ ᱞᱟᱜᱼᱟ᱾ ᱟᱨ ᱛᱮᱦᱮᱧ ᱚᱱᱟᱛᱮ ᱟᱵᱚ ᱱᱚᱣᱟ ᱵᱚ ᱯᱟᱱᱛᱮ ᱧᱟᱢᱮᱜᱼᱟ, ᱵᱚ ᱯᱟᱱᱛᱮ ᱧᱟᱢ ᱠᱮᱜᱼᱟ᱾ ᱦᱚᱲᱟᱜ ᱯᱟᱦᱪᱟᱱ ᱥᱮ ᱦᱚᱲᱟᱜ ᱪᱤᱱᱦᱟᱹ ᱫᱚ ᱪᱤᱠᱟᱢ ᱴᱷᱤᱠᱟᱹᱭᱟ ᱵᱮᱥ ᱟᱨ ᱵᱟᱹᱲᱤᱡ? ᱠᱟᱹᱢᱤ ᱛᱮᱜᱮᱢ ᱴᱷᱤᱠᱟᱹᱭᱟ᱾ ᱛᱮᱦᱮᱧ ᱥᱟᱞᱠᱷᱟᱱ ᱥᱟᱦᱮᱵ ᱛᱤᱠᱤᱱ ᱫᱚ ᱱᱚᱝᱠᱟ ᱠᱤᱱ ᱠᱟᱹᱢᱤ ᱠᱮᱫᱟ ᱡᱮ ᱥᱟᱭᱟᱫ ᱦᱤ ᱢᱟᱲᱟᱝ ᱛᱮᱠᱚ ᱠᱟᱹᱢᱤ ᱞᱟᱜᱼᱟ, ᱢᱟᱲᱟᱝ ᱛᱮᱢᱟ ᱵᱟᱝ ᱜᱮᱠᱚ ᱠᱟᱹᱢᱤ ᱞᱟᱜᱼᱟ᱾ ᱱᱤᱛᱚᱜ ᱦᱚᱸ ᱯᱟᱞᱮᱱ ᱦᱤᱡᱩᱜ ᱠᱟᱱ ᱫᱤᱱ ᱨᱮ ᱱᱚᱝᱠᱟᱱ ᱵᱨᱟᱱᱰᱮᱰ ᱦᱚᱲ ᱫᱚ ᱯᱟᱞᱮᱱ ᱱᱚᱣᱟ ᱫᱷᱟᱹᱨᱛᱤ ᱨᱮᱠᱚ ᱡᱟᱱᱟᱢᱚᱜᱼᱟ ᱪᱮ ᱵᱟᱝ ᱠᱚ ᱡᱟᱱᱟᱢᱚᱜᱼᱟ, ᱵᱟᱭ ᱢᱮᱱᱚᱜᱚᱜᱼᱟ᱾ ᱞᱮᱠᱤᱱ ᱠᱟᱹᱢᱤ ᱫᱚᱠᱤᱱ ᱠᱟᱹᱢᱤ ᱠᱮᱫᱟ, ᱚᱱᱠᱟᱱᱟᱜ ᱠᱤᱱ ᱠᱟᱹᱢᱤ ᱠᱮᱫᱟ ᱡᱟᱦᱟᱸᱭ ᱫᱚ ᱛᱤᱥ ᱦᱚᱸ ᱵᱟᱠᱚ ᱠᱟᱹᱢᱤ ᱞᱟᱜᱼᱟ᱾ ᱟᱨ ᱟᱹᱰᱤ ᱜᱟᱱ ᱠᱤᱱ ᱠᱟᱹᱢᱤ ᱠᱮᱫᱟ᱾ ᱮᱱᱠᱷᱟᱱ ᱫᱤᱥᱚᱢ ᱜᱩᱨᱩ ᱠᱷᱚᱱ ᱦᱚᱸ ᱥᱟᱞᱠᱷᱟᱱ ᱢᱩᱨᱢᱩ ᱫᱚᱭ ᱢᱟᱨᱟᱝ ᱮᱱᱟ᱾ ᱱᱚᱣᱟ ᱟᱹᱞᱤᱧᱟᱜ ᱢᱮᱱᱛᱮ ᱥᱮ ᱟᱹᱞᱤᱧᱟᱜ ᱵᱤᱪᱟᱹᱨ ᱛᱮ ᱮᱠᱫᱚᱢ ᱵᱤᱞᱠᱩᱞ ᱥᱚᱴᱷᱤᱠ ᱟᱨ ᱯᱷᱮᱠᱴ ᱟᱨ ᱥᱟᱹᱨᱤᱭᱟᱜ ᱠᱟᱛᱷᱟ ᱠᱟᱱᱟ᱾ ᱟᱫᱚ ᱢᱟ ᱱᱤᱱᱟᱹᱜ ᱜᱮ ᱨᱚᱲ ᱠᱟᱛᱮ ᱟᱹᱞᱤᱧᱟᱜ ᱡᱟᱦᱟᱸ ᱜᱮ ᱵᱚᱦᱚᱜ ᱨᱮ ᱢᱟᱱᱮ ᱯᱷᱞᱟᱠᱪᱩᱭᱮᱴᱚᱜ ᱠᱟᱱᱟ ᱛᱟᱦᱮᱸᱫ, ᱟᱵᱚ ᱠᱚ ᱛᱟᱞᱟ ᱨᱮᱞᱤᱧ ᱢᱟᱱᱮ ᱞᱤᱧ ᱥᱮᱭᱟᱨ ᱠᱮᱜᱼᱟ᱾ ᱟᱨ ᱢᱟ ᱱᱤᱱᱟᱹᱜ ᱜᱮ ᱨᱚᱲ ᱠᱟᱛᱮ ᱥᱟᱱᱟᱢ ᱠᱚ ᱥᱮᱸᱜᱮᱞ ᱡᱚᱦᱟᱨ ᱪᱟᱞ ᱠᱟᱛᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫᱮᱜᱼᱟ᱾ ᱥᱤᱛᱟᱨᱟᱢ ᱜᱚᱢᱠᱮ, ᱟᱸᱡᱚᱢ ᱫᱟᱵᱮᱱ? ᱦᱚᱸ, ᱟᱸᱡᱚᱢᱚᱜ ᱠᱟᱱᱟ᱾ ᱦᱳᱭ, ᱢᱟᱱᱮ ᱟᱵᱮᱱ ᱨᱚᱲ ᱮᱫᱟᱵᱮᱱ ᱛᱚ ᱢᱤᱫᱴᱮᱡ ᱡᱤᱱᱤᱥ ᱛᱷᱚᱲᱟ ᱜᱟᱱ ᱢᱤᱥᱴᱮᱠ ᱠᱚ ᱦᱩᱭᱩᱜ ᱠᱟᱱᱟ, ᱢᱤᱥᱴᱮᱠ ᱠᱮᱫᱟ ᱵᱮᱱ᱾ ᱦᱮᱸ᱾ ᱡᱮᱭᱥᱮ ᱟᱵᱮᱱ ᱵᱮᱱ ᱨᱚᱲ ᱮᱫᱟ ᱥᱮ, ᱡᱮᱭᱥᱮ ᱯᱟᱹᱨᱥᱤ ᱦᱩᱞᱜᱟᱹᱨᱤᱭᱟᱹ ᱵᱮᱱ ᱢᱮᱱᱫᱟ ᱫᱤᱥᱚᱢ ᱜᱚᱢᱠᱮ ᱫᱚ᱾ ᱟᱫᱚ ᱯᱟᱹᱨᱥᱤ ᱦᱩᱞᱜᱟᱹᱨᱤᱭᱟᱹ ᱫᱚᱭ ᱵᱟᱝ ᱠᱟᱱ ᱛᱟᱵᱚᱱᱟ, ᱜᱚᱢᱠᱮ ᱫᱚ ᱯᱟᱹᱨᱥᱤ ᱡᱤᱛᱠᱟᱹᱨᱤᱭᱟᱹ ᱠᱟᱱ ᱛᱟᱵᱚᱱᱟᱭ, ᱡᱤᱛᱠᱟᱹᱨ ᱟᱠᱟᱫ ᱟᱭ ᱯᱟᱹᱨᱥᱤ ᱫᱚ᱾ ᱟᱫᱚ ᱫᱷᱚᱨᱚᱢ ᱦᱩᱞᱜᱟᱹᱨᱤᱭᱟᱹ ᱫᱚᱵᱮᱱ ᱢᱮᱱ ᱫᱟᱲᱮᱭᱟᱜᱼᱟ, ᱫᱷᱚᱨᱚᱢ ᱞᱟᱹᱜᱤᱫ ᱵᱚᱱ ᱞᱟᱹᱲᱦᱟᱹᱭ ᱠᱟᱱᱟ ᱩᱱᱤᱭᱟᱜ ᱱᱮᱛᱨᱤᱛᱵ ᱨᱮ, ᱞᱮᱠᱤᱱ ᱯᱟᱹᱨᱥᱤ ᱫᱚ ᱡᱤᱛᱠᱟᱹᱨ ᱟᱠᱟᱫ ᱟᱭ, ᱯᱟᱹᱨᱥᱤ ᱡᱤᱛᱠᱟᱹᱨᱤᱭᱟᱹ ᱩᱱᱤ ᱫᱚ᱾ ᱤᱱᱟᱹᱜᱮ᱾ ᱴᱷᱤᱠ ᱜᱮᱭᱟ, ᱴᱷᱤᱠ ᱜᱮᱭᱟ᱾ ᱢᱮᱱ ᱢᱮᱱᱛᱮ ᱛᱷᱚᱲᱟ ᱥᱟ ᱥᱞᱤᱯ ᱜᱚᱫᱚᱜ ᱠᱟᱱ ᱜᱮᱭᱟ, ᱟᱫᱚ ᱚᱱᱟ ᱞᱟᱹᱜᱤᱫ ᱫᱚ ᱤᱠᱟᱹ ᱞᱤᱧ ᱠᱷᱚᱡᱚᱜ ᱠᱟᱱᱟ᱾ ᱟᱨ ᱴᱷᱤᱠ ᱜᱮᱭᱟ, ᱦᱤᱡᱩᱜ ᱠᱟᱱ ᱥᱚᱢᱚᱭ ᱨᱮ ᱟᱨᱚ ᱱᱚᱣᱟ ᱵᱚ ᱥᱩᱫᱷᱟᱹᱨᱟ᱾ ᱴᱷᱤᱠ ᱜᱮᱭᱟ᱾ ᱴᱷᱤᱠ ᱜᱮᱭᱟ ᱛᱟᱵᱚᱱ ᱢᱟ, ᱥᱤᱛᱟᱨᱟᱢ ᱢᱟᱹᱡᱷᱤ ᱜᱚᱢᱠᱮ ᱛᱤᱠᱤᱱᱟᱜ ᱚᱞ ᱜᱩᱨᱩ ᱟᱨ ᱫᱤᱥᱚᱢ ᱜᱩᱨᱩ ᱠᱷᱚᱱ ᱢᱟᱨᱟᱝ ᱜᱮᱭᱟ ᱠᱤᱱ ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱱᱚᱣᱟ ᱪᱮᱛᱟᱱ ᱨᱮ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱱᱚᱣᱟ ᱫᱚ ᱠᱮᱴᱮᱡ ᱥᱟᱺᱦᱤᱡ ᱢᱮᱱᱜᱮ ᱞᱟᱹᱠᱛᱤ ᱟᱨ ᱱᱚᱣᱟ ᱯᱨᱚᱪᱟᱨ ᱯᱨᱚᱥᱟᱨ ᱞᱟᱹᱠᱛᱤ ᱜᱮᱭᱟ᱾ ᱟᱫᱚ ᱢᱟ ᱥᱤᱛᱟᱨᱟᱢ ᱢᱟᱹᱡᱷᱤ ᱜᱚᱢᱠᱮ ᱛᱤᱠᱤᱱᱟᱜ ᱠᱟᱛᱷᱟ ᱛᱟᱭᱚᱢ ᱛᱮ ᱟᱵᱚᱨᱮᱱ ᱱᱮᱛᱟ ᱢᱮᱱᱟᱜ ᱵᱚᱱᱟ, ᱢᱟ ᱢᱟᱹᱭᱤᱠ ᱡᱷᱤᱡ ᱠᱟᱛᱮ ᱟᱯᱟᱱ ᱟᱹᱯᱤᱱᱟᱜ ᱠᱟᱛᱷᱟ ᱵᱚ ᱫᱚᱦᱚᱭ ᱢᱟ᱾ ᱦᱮᱞᱳ, ᱟᱸᱡᱚᱢᱚᱜ ᱠᱟᱱᱟ? ᱟᱹᱰᱤ ᱵᱮᱥ ᱜᱚᱢᱠᱮ ᱟᱸᱡᱚᱢᱚᱜ ᱠᱟᱱᱟ, ᱢᱟ ᱫᱚᱦᱚᱭ ᱵᱮᱱ᱾ ᱟᱹᱞᱤᱧ ᱟᱹᱞᱤᱧ ᱰᱷᱮᱝᱠᱟᱱᱟᱲ ᱡᱤᱞᱟ ᱠᱟᱢᱟᱠᱷᱤᱭᱟ ᱵᱞᱚᱠ ᱰᱩᱢᱵᱨᱩ ᱢᱩᱨᱢᱩ ᱞᱤᱧ ᱞᱟᱹᱭᱮᱜᱼᱟ᱾ ᱛᱚ ᱟᱹᱰᱤ ᱫᱤᱱ ᱦᱳᱭ ᱟᱹᱰᱤ ᱡᱳᱨᱥᱳᱨ ᱪᱟᱹᱞᱩ ᱟᱠᱟᱱᱟ ᱯᱮᱭᱟ ᱜᱩᱨᱩ ᱠᱷᱚᱱᱟᱜ᱾ ᱛᱚᱵᱮ ᱟᱹᱞᱤᱧᱟᱜ ᱩᱭᱦᱟᱹᱨ ᱟᱨ ᱪᱤᱱᱛᱟᱹ ᱦᱩᱭᱮᱱᱟ ᱱᱚᱣᱟ ᱱᱚᱝᱠᱟ, ᱜᱩᱡᱩᱜ ᱯᱚᱱᱰᱤᱛ ᱨᱚᱜᱷᱩᱱᱟᱛᱷ ᱢᱩᱨᱢᱩ ᱫᱚ ᱚᱞ ᱪᱤᱠᱤ ᱚᱞ ᱠᱮᱜᱼᱟᱭ᱾ ᱛᱚᱵᱮ ᱩᱱᱤ ᱫᱚ ᱢᱤᱫᱴᱟᱝ ᱡᱚᱱᱢᱚ ᱠᱟᱫ ᱵᱚᱱᱟᱭ, ᱡᱚᱱᱢᱚ ᱛᱮᱨᱮ ᱡᱚᱱᱢᱚ ᱠᱟᱫᱟᱭ᱾ ᱟᱨ ᱢᱟᱲᱟᱝ ᱥᱮᱫ ᱵᱩᱫᱽᱫᱷᱤ ᱫᱤᱥᱟᱹ ᱩᱫᱩᱜ ᱞᱟᱹᱜᱤᱫ ᱫᱚ ᱵᱟᱭ ᱛᱟᱦᱮᱸ ᱠᱟᱱ, ᱵᱟᱹᱱᱩᱜ ᱛᱟᱭ᱾ ᱤᱱᱟᱹ ᱛᱟᱭᱚᱢ ᱪᱟᱨᱮᱡ ᱞᱟᱛᱟᱨ ᱡᱟᱦᱟᱸ ᱞᱟᱹᱭ ᱠᱮᱜᱼᱟᱭ ᱪᱚᱰᱚᱨ ᱦᱟᱺᱰᱤ, ᱚᱱᱟ ᱫᱚ ᱟᱡ ᱮ ᱞᱟᱹᱭ ᱠᱮᱫᱟ ᱪᱟᱨᱮᱡ ᱞᱟᱛᱟᱨ ᱦᱚᱲ ᱠᱚ ᱵᱩᱡᱷᱟᱹᱣᱮᱱᱟ, ᱠᱤᱱᱛᱩ ᱪᱟᱨᱮᱡ ᱠᱷᱚᱱ ᱵᱟᱹᱲᱛᱤ ᱞᱮᱠᱟᱛᱮ ᱧᱩᱭ ᱢᱟᱵᱚᱱ ᱢᱮᱱᱛᱮ᱾ ᱟᱨ ᱡᱮᱦᱮᱛᱩ ᱚᱞ ᱢᱟ ᱚᱞ ᱠᱟᱫᱟᱭ ᱩᱱᱠᱩ ᱡᱚᱱᱢᱚ ᱜᱤᱫᱽᱨᱟᱹ ᱞᱮᱠᱟᱜᱮ, ᱯᱮᱱᱴ ᱟᱨ ᱫᱚᱛᱚ ᱫᱚ ᱵᱟᱹᱱᱩᱜ ᱛᱟᱭ, ᱵᱟᱭ ᱛᱟᱦᱮᱸ ᱠᱚᱜ ᱦᱩᱱᱟᱹᱝ᱾ ᱡᱮᱛᱮ ᱵᱮᱲᱮ ᱟᱵᱚᱭᱤᱡ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩ ᱜᱚᱢᱠᱮ ᱯᱮ ᱯᱮ ᱫᱷᱟᱣ ᱮᱢᱯᱤ ᱛᱟᱦᱮᱸ ᱠᱟᱱᱟᱭ, ᱮᱢᱯᱤ ᱥᱤᱴ ᱨᱮ ᱫᱩᱲᱩᱵ ᱞᱮᱱᱟ ᱡᱮᱛᱮ ᱵᱮᱲᱮ ᱟᱡᱟᱜ ᱵᱚᱦᱚᱜ ᱨᱮ ᱱᱚᱝᱠᱟ ᱟᱹᱪᱩᱨ ᱦᱮᱡ ᱮᱱᱟ, ᱠᱤᱱᱛᱩ ᱟᱵᱚᱣᱟᱜ ᱵᱷᱟᱥᱟ ᱟᱨ ᱟᱵᱚᱣᱟᱜ ᱚᱞᱪᱤᱠᱤ ᱚᱞ ᱢᱟᱭ ᱚᱞ ᱠᱟᱫᱟ ᱯᱚᱱᱰᱤᱛ ᱨᱚᱜᱷᱩᱱᱟᱛᱷ ᱢᱩᱨᱢᱩ, ᱟᱨ ᱯᱮᱱᱴ ᱟᱨ ᱫᱚᱛᱚ ᱢᱟ ᱵᱟᱹᱪᱩᱜ ᱟᱱᱟ, ᱟᱨ ᱟᱡᱟᱜ ᱢᱚᱦᱚᱛ ᱦᱚᱸ ᱚᱠᱟᱨᱮ ᱛᱟᱦᱮᱱ ᱠᱟᱱᱟ? ᱟᱡᱟᱜ ᱢᱚᱦᱚᱛ ᱦᱚᱸ ᱵᱟᱹᱪᱩᱜ ᱟᱱᱟ᱾ ᱚᱱᱠᱟ ᱞᱮᱠᱟᱛᱮ ᱟᱡ ᱮ ᱪᱤᱱᱛᱟᱹ ᱠᱮᱜᱼᱟᱭ, ᱪᱤᱱᱛᱟᱹ ᱧᱟᱢ ᱠᱮᱜᱼᱟᱭ, ᱵᱟᱝᱟ, ᱤᱧ ᱦᱚᱸ ᱱᱚᱣᱟ ᱟᱵᱚᱣᱟᱜ ᱯᱟᱨᱞᱟᱢᱮᱱᱴ ᱨᱤᱧ ᱥᱮᱱ ᱠᱟᱛᱮ ᱟᱨ ᱱᱚᱣᱟᱧ ᱵᱤᱪᱟᱹᱨ ᱨᱟᱠᱟᱵᱟ, ᱱᱩᱭ ᱵᱩᱭᱞᱟᱹᱣ ᱟᱠᱟᱱ ᱜᱤᱫᱽᱨᱟᱹ, ᱠᱤᱱᱛᱩ ᱤᱧ ᱦᱚᱸ ᱫᱚᱛᱚ ᱯᱮᱱᱴ ᱤᱧ ᱦᱚᱨᱚᱜ ᱦᱚᱪᱚᱭᱟ ᱢᱮᱱᱛᱮ᱾ ᱚᱱᱟ ᱩᱭᱦᱟᱹᱨ ᱪᱤᱱᱛᱟᱹ ᱛᱟᱭ ᱦᱮᱡ ᱮᱱᱟ ᱛᱮ ᱟᱵᱚᱣᱟᱜ ᱯᱟᱨᱞᱟᱢᱮᱱᱴ ᱨᱮ ᱟᱡ ᱜᱟᱨᱡᱟ ᱠᱟᱛᱮ ᱞᱟᱹᱭ ᱠᱮᱜᱼᱟᱭ ᱡᱮ ᱤᱧ ᱦᱚᱸ ᱱᱚᱣᱟ ᱤᱧ ᱥᱮᱞᱮᱫ ᱦᱚᱪᱚᱭᱟ ᱢᱮᱱ, ᱥᱮᱞᱮᱫ ᱦᱚᱪᱚᱭᱟᱹᱧ᱾ ᱥᱮᱞᱮᱫᱚᱜ ᱢᱟᱜᱮ ᱢᱮᱱᱛᱮ᱾ ᱛᱚᱵᱮ ᱞᱟᱡᱟᱣ, ᱦᱳᱭ, ᱞᱟᱡᱟᱣ ᱫᱚ ᱩᱱᱤ ᱫᱟᱯᱟᱞ ᱠᱟᱫᱟᱭ ᱛᱟᱭ, ᱢᱟᱱᱮ ᱯᱮᱴ ᱫᱚ ᱦᱚᱨᱚᱜ ᱠᱮᱫᱮᱭᱟ᱾ ᱤᱱᱟᱹ ᱢᱤᱫᱴᱟᱝ᱾ ᱟᱨ ᱱᱩᱭ ᱟᱵᱚ ᱡᱟᱦᱟᱸ ᱵᱚᱱ ᱧᱩᱛᱩᱢᱮ ᱠᱟᱱᱟ ᱫᱤᱥᱚᱢ ᱜᱩᱨᱩ, ᱩᱱᱤ ᱫᱚ ᱟᱡᱟᱜ ᱞᱟᱡ ᱟᱨ ᱯᱚᱨᱤᱵᱟᱨ ᱜᱮ ᱧᱮᱞ ᱠᱮᱜᱼᱟᱭ, ᱛᱟᱦᱞᱮ ᱫᱤᱥᱚᱢ ᱞᱟᱹᱜᱤᱫ ᱫᱚ ᱵᱟᱭ ᱧᱮᱞ ᱞᱮᱜᱼᱟ᱾ ᱱᱤᱛᱚᱜ ᱯᱚᱨᱡᱚᱱᱛᱚ ᱟᱨ ᱟᱸᱡᱚᱢᱚᱜ ᱠᱟᱱᱟ ᱟᱨ ᱵᱟᱲᱟᱭ ᱦᱚᱸᱵᱚᱱ ᱵᱟᱲᱟᱭ ᱫᱟᱲᱮᱭᱟᱜ ᱠᱟᱱ ᱜᱮᱭᱟ, ᱱᱚᱣᱟ ᱡᱟᱭᱜᱟ, ᱱᱚᱣᱟ ᱥᱤᱴ ᱨᱮ ᱫᱩᱲᱩᱵ ᱠᱟᱛᱮ, ᱦᱳᱭ, ᱱᱚᱣᱟ ᱨᱮ ᱥᱮᱞᱮᱫ ᱧᱟᱢ ᱠᱟᱛᱮ, ᱠᱤᱱᱛᱩ ᱩᱱᱤ ᱫᱚ ᱜᱩᱡᱩᱜ ᱦᱚᱨ ᱰᱟᱦᱟᱨ ᱜᱮ ᱩᱫᱩᱜ ᱟᱠᱟᱫ ᱪᱚᱭᱟ᱾ ᱚᱱᱟᱛᱤᱧ ᱢᱮᱱᱟ, ᱯᱚᱱᱰᱤᱛ ᱱᱤᱡᱮ ᱡᱚᱱᱢᱚ ᱫᱚ ᱡᱚᱱᱢᱚ ᱠᱮᱫᱮ ᱜᱮᱭᱟᱭ, ᱠᱤᱱᱛᱩ ᱵᱩᱫᱷᱤ ᱟᱨ ᱫᱤᱥᱟᱹ ᱫᱚ ᱵᱟᱭ ᱛᱚᱞᱟᱫ ᱫᱮᱭᱟ ᱚᱞ ᱪᱤᱠᱤ ᱚᱞ ᱫᱚ᱾ ᱟᱵᱚ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ, ᱩᱱᱤ ᱟᱵᱚ ᱥᱮᱞᱮᱫ ᱠᱟᱛᱮ ᱵᱩᱫᱷᱤ ᱟᱨ ᱫᱤᱥᱟᱹ ᱩᱫᱩᱜᱟᱫ ᱵᱚᱱᱟ᱾ ᱡᱮᱦᱮᱛᱩ ᱱᱩᱠᱤᱱ ᱱᱩᱠᱤᱱ ᱠᱤᱱ ᱧᱩᱛᱩᱢᱚᱜ ᱠᱟᱱᱟ, ᱛᱟᱦᱞᱮ ᱧᱩᱛᱩᱢ ᱠᱟᱛᱮ ᱢᱟ ᱞᱟᱵᱷ ᱵᱟᱹᱪᱩᱜᱼᱟ᱾ ᱢᱟᱲᱟᱝ ᱥᱮᱫ ᱥᱮᱱᱚᱜ ᱞᱟᱹᱜᱤᱫ ᱦᱚᱨ ᱢᱟ ᱵᱟᱹᱠᱤᱱ ᱥᱟᱯᱷᱟ ᱟᱠᱟᱫ ᱜᱮᱭᱟ ᱟᱨ ᱵᱟᱹᱠᱤᱱ ᱩᱫᱩᱜ ᱫᱟᱲᱮᱭᱟᱵᱚᱱ ᱠᱟᱱ ᱜᱮᱭᱟ᱾ ᱚᱱᱟ ᱦᱤᱥᱟᱹᱵ ᱛᱮ ᱟᱹᱞᱤᱧᱟᱜ ᱩᱭᱦᱟᱹᱨ ᱦᱚᱸ ᱟᱹᱰᱤ ᱞᱟᱛᱟᱨ ᱨᱮ ᱩᱱᱠᱤᱱ ᱫᱚ᱾ ᱟᱨ ᱟᱵᱚ ᱯᱟᱹᱨᱥᱤ ᱡᱤᱛᱠᱟᱹᱨ ᱫᱤᱥᱚᱢ ᱜᱚᱢᱠᱮ ᱭᱟᱜ ᱦᱚᱨ ᱠᱷᱚᱱ ᱫᱚ ᱚᱠᱚᱭ ᱥᱟᱯᱷᱟ ᱦᱚᱨ ᱛᱮᱫᱚ ᱵᱟᱠᱚ ᱛᱟᱲᱟᱢ ᱫᱟᱲᱮᱭᱟᱜᱼᱟ᱾ ᱟᱨ ᱚᱠᱚᱭ ᱡᱟᱦᱟᱸ ᱛᱤᱱᱟᱹᱜ MP ᱟᱨ ᱢᱚᱱᱛᱨᱤ ᱠᱚ ᱡᱟᱦᱟᱸ ᱠᱚ ᱛᱟᱦᱮᱱ ᱨᱮᱦᱚᱸ ᱜᱮ, ᱪᱮ ᱨᱟᱥᱴᱨᱚᱯᱚᱛᱤ ᱫᱷᱟᱹᱵᱤᱡ ᱠᱚ ᱫᱩᱲᱩᱵ ᱟᱠᱟᱱ ᱨᱮᱦᱚᱸ ᱜᱮ, ᱩᱱᱠᱩ ᱦᱚᱸ ᱱᱩᱭ ᱟᱵᱚᱭᱤᱡ ᱜᱚᱢᱠᱮ ᱞᱮᱠᱟᱱ ᱥᱟᱯᱷᱟ ᱦᱚᱨ ᱰᱟᱦᱟᱨ ᱫᱚ ᱵᱟᱠᱚ ᱩᱫᱩᱜ ᱫᱟᱲᱮᱭᱟᱵᱚᱱᱟ ᱟᱨ ᱵᱟᱠᱚ ᱞᱟᱹᱭ ᱫᱟᱲᱮᱭᱟᱵᱚᱱᱟ᱾ ᱢᱟ, ᱱᱤᱭᱟᱹ ᱠᱚᱜᱮ ᱢᱮᱱ ᱠᱟᱛᱮ ᱟᱹᱞᱤᱧ ᱫᱚ ᱱᱚᱰᱮ ᱜᱮᱞᱤᱧ ᱠᱮᱪᱮᱫ ᱫᱚᱦᱚᱭᱟ ᱟᱨ ᱥᱟᱱᱟᱢ ᱠᱚᱜᱮ ᱛᱟᱭᱚᱢ ᱛᱮ ᱢᱩᱪᱟᱹᱫ ᱡᱚᱦᱟᱨ᱾ ᱥᱟᱱᱟᱢ ᱠᱚᱜᱮ ᱵᱮᱝᱜᱚᱞ ᱯᱚᱱᱚᱛ ᱦᱩᱜᱽᱞᱤ ᱡᱮᱞᱟ ᱠᱟᱱᱟ ᱵᱞᱚᱠ ᱮᱥᱳᱥᱤᱭᱮᱥᱚᱱ ᱵᱤᱥᱚᱭ ᱡᱟᱦᱟᱸ ᱪᱟᱨᱪᱟ ᱨᱮ ᱢᱮᱱᱟᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤ ᱦᱚᱨᱟ ᱡᱟᱦᱟᱸ ᱠᱚ ᱪᱟᱞᱟᱜ ᱠᱟᱱᱟ, ᱟᱨ ᱱᱤᱛ ᱡᱟᱦᱟᱸ ᱵᱤᱪᱟᱹᱨ ᱨᱮ ᱦᱮᱡ ᱮᱱᱟ ᱡᱮ ᱟᱹᱫᱤᱵᱟᱹᱥᱤ ᱛᱟᱞᱟᱨᱮ ᱡᱟᱦᱟᱸᱭ ᱢᱟᱱᱮ ᱥᱚᱴᱷᱤᱠ ᱰᱟᱦᱟᱨᱮ ᱩᱫᱩᱜ ᱮᱫᱟᱭ ᱥᱮ ᱥᱚᱴᱷᱤᱠ ᱵᱤᱪᱟᱹᱨᱮ ᱩᱫᱩᱜ ᱮᱫᱟᱭ, ᱩᱱᱤ ᱜᱚᱢᱠᱮ ᱜᱮ ᱟᱥᱞᱤ ᱜᱩᱨᱩ ᱞᱮᱠᱟᱛᱮ ᱱᱤᱛ ᱫᱚ ᱟᱹᱫᱤᱵᱟᱹᱥᱤ ᱴᱷᱮᱱ ᱮ ᱥᱛᱷᱟᱯᱤᱛᱚᱜᱼᱟ᱾ ᱠᱟᱨᱚᱱ ᱡᱟᱦᱟᱸᱭ ᱜᱩᱨᱩ ᱢᱮᱱᱛᱮ ᱱᱤᱱᱟᱹᱜ ᱫᱤᱱ ᱠᱚ ᱟᱵᱚ ᱥᱟᱢᱟᱝ ᱨᱮᱠᱚ ᱥᱟᱢᱟᱝ ᱞᱮᱫ ᱠᱤᱱᱟ, ᱮᱠ ᱱᱚᱢᱵᱚᱨ ᱨᱮᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱟᱨ ᱥᱤᱵᱩ ᱥᱚᱨᱮᱱ ᱫᱤᱥᱚᱢ ᱜᱩᱨᱩ ᱞᱮᱠᱟᱛᱮ ᱟᱵᱚ ᱟᱹᱫᱤᱵᱟᱹᱥᱤ ᱠᱚᱣᱟᱜ ᱥᱟᱢᱟᱝ ᱨᱮ ᱛᱷᱟᱯᱤᱛ ᱞᱮᱱᱟ᱾ ᱢᱮᱱᱠᱷᱟᱱ ᱱᱤᱛ ᱟᱹᱫᱤᱵᱟᱹᱥᱤ ᱠᱚᱵᱚ ᱵᱩᱡᱷᱟᱹᱣ ᱮᱫᱟ ᱡᱮ ᱟᱥᱞᱤ ᱜᱩᱨᱩ ᱫᱚ ᱟᱵᱚᱨᱮᱱ ᱡᱮᱣᱮᱫ ᱵᱚᱸᱜᱟ ᱢᱟᱱ ᱥᱟᱞᱠᱷᱟᱱ ᱢᱩᱨᱢᱩ ᱜᱚᱢᱠᱮ᱾ ᱟᱫᱚ ᱚᱱᱟ ᱨᱮᱱᱟᱜ ᱠᱟᱨᱚᱱ ᱦᱚᱸ ᱢᱮᱱᱟᱜᱼᱟ, ᱡᱚᱛᱷᱟᱛ ᱠᱟᱨᱚᱱ, ᱡᱮ ᱱᱩᱭ ᱜᱚᱢᱠᱮ ᱜᱮ ᱟᱭᱟᱜ ᱵᱤᱪᱟᱹᱨ ᱡᱟᱦᱟᱸᱭ ᱥᱟᱢᱟᱝ ᱠᱟᱫᱟ, ᱦᱚᱭᱛᱚ ᱱᱤᱛ ᱵᱟᱝ ᱨᱮᱦᱚᱸ ᱜᱟᱯᱟ ᱦᱤᱞᱳᱜ ᱟᱹᱫᱤᱵᱟᱹᱥᱤ ᱠᱚ ᱛᱟᱞᱟᱨᱮ ᱱᱚᱣᱟ ᱵᱤᱪᱟᱹᱨ ᱛᱮ ᱵᱟᱫᱽᱫᱷᱚᱜ ᱟᱠᱚ ᱡᱮ ᱥᱟᱹᱨᱤᱜᱮ ᱚᱠᱚᱭ ᱫᱚ ᱢᱟᱨᱟᱝ ᱜᱩᱨᱩ ᱞᱮᱠᱟᱛᱮ ᱱᱚᱣᱟ ᱫᱷᱟᱹᱨᱛᱤ ᱨᱮ ᱥᱛᱷᱟᱯᱤᱛ ᱫᱚᱨᱠᱟᱨ᱾ ᱠᱟᱨᱚᱱ ᱦᱩᱭᱩᱜ ᱠᱟᱱᱟ ᱮᱠ ᱱᱚᱢᱵᱚᱨ ᱡᱮ ᱟᱵᱚᱭᱤᱡ ᱡᱮᱣᱮᱫ ᱵᱚᱸᱜᱟ ᱱᱚᱣᱟ ᱯᱨᱚᱢᱟᱱᱤᱛ ᱡᱮ ᱥᱟᱱᱛᱟᱞᱤ ᱵᱷᱟᱥᱟᱭ ᱡᱤᱛᱠᱟᱹᱨᱟᱜ ᱵᱚᱱᱟ᱾ ᱚᱱᱟ ᱥᱟᱶ ᱥᱟᱶᱛᱮ ᱡᱟᱦᱟᱸ ᱠᱚ ᱠᱟᱹᱢᱤ ᱚᱠᱚᱭ ᱦᱚᱸ ᱵᱟᱠᱚ ᱵᱤᱪᱟᱹᱨ ᱞᱮᱫᱟ ᱱᱤᱛ ᱫᱷᱟᱹᱨᱤᱡ, ᱡᱮ ᱟᱹᱫᱤᱵᱟᱹᱥᱤ ᱥᱚᱢᱟᱡᱽ ᱨᱮ ᱡᱟᱦᱟᱸ ᱥᱩᱫᱷᱟᱹᱨ ᱞᱟᱜᱟᱜᱼᱟ, ᱱᱚᱣᱟ ᱵᱤᱪᱟᱹᱨ ᱟᱹᱰᱤ ᱢᱟᱨᱟᱝ ᱠᱮᱴᱮᱡ ᱵᱤᱪᱟᱹᱨ ᱠᱟᱱᱟ᱾ ᱥᱟᱹᱨᱤᱜᱮ ᱟᱹᱫᱤᱵᱟᱹᱥᱤ ᱠᱚ ᱥᱟᱢᱟᱝ ᱨᱮ ᱱᱤᱛᱚᱜ ᱵᱤᱪᱟᱹᱨᱟᱜ ᱞᱟᱹᱲᱦᱟᱹᱭ ᱪᱟᱞᱟᱜ ᱠᱟᱱᱟ᱾ ᱡᱟᱦᱟᱸᱭᱟᱜ ᱥᱚᱴᱷᱤᱠ ᱵᱤᱪᱟᱹᱨ, ᱩᱱᱤ ᱜᱮ ᱥᱮ ᱫᱤᱥᱚᱢ ᱜᱩᱨᱩ ᱥᱮ ᱵᱷᱟᱨᱚᱛ ᱡᱟᱠᱟᱛ ᱜᱩᱨᱩ ᱥᱮ ᱫᱷᱟᱹᱨᱛᱤ ᱡᱟᱠᱟᱛ ᱜᱩᱨᱩ ᱢᱮᱱᱛᱮ ᱵᱤᱪᱟᱹᱨᱟᱜ ᱞᱟᱹᱲᱦᱟᱹᱭ ᱥᱟᱱᱟᱢ ᱦᱚᱲ ᱴᱷᱮᱱ ᱵᱤᱪᱟᱹᱨ ᱜᱮᱵᱚ ᱠᱷᱚᱡᱚᱜᱼᱟ ᱡᱮ ᱵᱤᱪᱟᱹᱨ ᱯᱮ ᱵᱚᱭᱦᱟ, ᱡᱮ ᱱᱤᱛᱚᱜ ᱫᱚ ᱢᱩᱨᱢᱩᱭ ᱞᱮᱠᱷᱟᱜᱼᱟ, ᱱᱚᱝᱠᱟ ᱞᱮᱠᱷᱟᱱ ᱫᱚ ᱵᱟᱝ ᱜᱟᱱᱚᱜᱼᱟ᱾ ᱵᱤᱪᱟᱹᱨ ᱚᱠᱚᱭ ᱮᱢᱚᱜ ᱠᱟᱱᱟᱭ, ᱚᱠᱟᱴᱟᱜ ᱵᱤᱪᱟᱹᱨ ᱮ ᱥᱟᱢᱟᱝ ᱠᱟᱫᱟ, ᱱᱚᱣᱟ ᱜᱮ ᱟᱵᱚ ᱱᱤᱛ ᱫᱚ ᱥᱛᱷᱟᱯᱤᱛ ᱦᱩᱭᱩᱜᱼᱟ᱾ ᱟᱨ ᱟᱵᱚᱭᱤᱡ ᱜᱚᱢᱠᱮ ᱜᱮ ᱱᱤᱛ ᱫᱷᱟᱹᱨᱤᱡ ᱡᱟᱦᱟᱸ ᱛᱤᱱᱟᱹᱜ ᱮ ᱵᱤᱪᱟᱹᱨ ᱮ ᱥᱟᱢᱟᱝ ᱠᱟᱫᱟᱭ, ᱟᱹᱰᱤ ᱢᱟᱨᱟᱝ ᱵᱤᱪᱟᱹᱨ, ᱡᱟᱦᱟᱸ ᱵᱤᱪᱟᱹᱨ ᱛᱮ ᱫᱷᱟᱹᱨᱛᱤ ᱨᱮᱱ ᱟᱹᱫᱤᱵᱟᱹᱥᱤ ᱠᱚ ᱵᱟᱧᱪᱟᱜᱼᱟ᱾ ᱟᱫᱚ ᱱᱚᱣᱟ ᱨᱮᱫᱚ ᱦᱚᱭᱛᱳ ᱱᱤᱛᱚᱜ ᱵᱟᱠᱚ ᱵᱩᱡᱷᱟᱹᱣᱮᱫ ᱨᱮᱦᱚᱸ, ᱜᱟᱯᱟ ᱦᱤᱞᱳᱜ ᱵᱩᱡᱷᱟᱹᱣ ᱛᱮ ᱵᱟᱫᱽᱫᱷᱚ᱾ ᱟᱨ ᱱᱚᱣᱟ ᱟᱵᱚ ᱯᱟᱥᱱᱟᱣ ᱦᱩᱭᱩᱜ ᱛᱟᱵᱚᱱᱟ ᱟᱨᱚ, ᱢᱟᱱᱮ, ᱞᱟᱜᱮ, ᱡᱮ ᱱᱤᱛ ᱵᱤᱪᱟᱹᱨ ᱞᱟᱹᱲᱦᱟᱹᱭ ᱨᱮ ᱥᱟᱹᱨᱤᱜᱮ ᱟᱵᱚ ᱡᱤᱣᱮᱫ ᱵᱚᱸᱜᱟ ᱢᱟᱹᱱ ᱥᱟᱞᱠᱷᱟᱱ ᱢᱩᱨᱢᱩ ᱜᱮ ᱥᱟᱹᱦᱤ ᱜᱩᱨᱩ ᱞᱮᱠᱟᱛᱮ ᱥᱛᱷᱟᱯᱤᱛᱚᱜ ᱠᱟᱱᱟᱭ᱾ ᱢᱟ ᱟᱫᱚ ᱱᱤᱱᱟᱹᱜ ᱜᱤᱧ ᱞᱟᱹᱭᱟ, ᱥᱟᱱᱟᱢ ᱠᱚ ᱫᱚᱦᱲᱟ ᱛᱮ ᱡᱚᱦᱟᱨ᱾